ᱱᱚᱸᱰᱮ ᱫᱚ ᱠᱷᱟᱥᱤ ᱴᱨᱟᱭᱤᱵᱽ ᱢᱮᱱᱟᱜ ᱠᱚᱣᱟ, ᱛᱚ ᱩᱱᱠᱩ ᱫᱚ ᱪᱤᱞᱤ, ᱥᱤᱢ ᱡᱟᱦᱟᱸ ᱵᱟᱝᱟ ᱥᱮ, ᱩᱱᱠᱩ ᱵᱚᱸᱜᱟ ᱠᱚ ᱢᱟᱱᱟᱣ ᱠᱚᱣᱟ, ᱩᱱᱠᱩ ᱢᱟᱱᱮ ᱪᱟᱸᱫᱚ ᱵᱚᱸᱜᱟ ᱦᱟᱜ ᱢᱮᱥᱮᱧᱡᱟᱨ ᱢᱮᱱᱛᱮ ᱠᱚ ᱞᱟᱹᱭᱮᱜᱼᱟ᱾ ᱨᱮᱭᱟᱜ ᱡᱟᱦᱟᱸ ᱴᱨᱟᱰᱤᱥᱚᱱᱟᱞ ᱠᱚᱥᱴᱤᱭᱩᱢ ᱠᱟᱱᱟ, ᱪᱮᱛᱟᱱ ᱨᱮᱠᱚ ᱦᱚᱨᱚᱜ ᱟᱠᱟᱫ, ᱱᱚᱣᱟ ᱦᱚᱸ ᱱᱩᱠᱩ ᱡᱟᱦᱟᱸ ᱜᱚᱜᱚ ᱦᱚᱲ ᱠᱚ ᱦᱚᱨᱚᱜ ᱟᱠᱟᱫᱼᱟ᱾ ᱟᱨ ᱱᱚᱰᱮ ᱯᱟᱱ ᱟᱹᱰᱤ ᱜᱟᱱ ᱠᱚ ᱡᱚᱢᱟ ᱡᱟᱦᱟᱸ᱾ ᱟᱪᱪᱷᱟ, ᱥᱟᱹᱨᱩ ᱛᱤᱠᱤ ᱚᱱᱟ ᱥᱟᱶᱛᱮ ᱠᱚ ᱮᱢ ᱟᱠᱟᱫ ᱞᱮᱭᱟ ᱡᱚᱢ ᱵᱟᱠᱷᱨᱟ᱾ ᱡᱩᱫᱤ ᱡᱟᱦᱟᱸᱭ ᱡᱚᱢ ᱵᱟᱠᱷᱨᱟ ᱯᱮ ᱪᱟᱦᱟᱣᱟ ᱛᱚ ᱥᱟᱹᱨᱩ ᱛᱤᱠᱤ, ᱯᱮᱲᱟ ᱠᱚ ᱦᱮᱡ ᱞᱮᱱᱠᱷᱟᱱ ᱥᱟᱹᱨᱩ ᱛᱤᱠᱤ ᱵᱨᱮᱠᱯᱷᱟᱥᱴ᱾ ᱡᱟᱹᱥᱛᱤ ᱠᱟᱭᱛᱮ ᱩᱱᱤ ᱠᱚᱲᱟ ᱚᱠᱟᱴᱟᱜ ᱞᱟᱹᱭ ᱠᱮᱫ, ᱚᱱᱟ ᱫᱚ ᱢᱤᱫᱴᱮᱡ ᱫᱟᱭᱟ ᱟᱨ ᱫᱩᱞᱟᱹᱲ ᱛᱮ ᱢᱤᱫᱴᱮᱡ ᱜᱚᱜᱚ ᱢᱤᱫᱴᱮᱡ ᱜᱤᱫᱽᱨᱟᱹᱭ ᱡᱟᱱᱟᱢ ᱞᱮ ᱠᱟᱛᱮ ᱢᱤᱫᱴᱮᱡ ᱚᱠᱟᱴᱟᱜ ᱤᱢᱳᱥᱚᱱ, ᱟᱴᱟᱪᱢᱮᱱᱴ ᱥᱮ ᱚᱠᱟᱴᱟᱜ ᱡᱚᱛᱚ ᱦᱚᱲ ᱜᱮ ᱚᱱᱟ ᱢᱟ ᱛᱟᱦᱮᱱ ᱜᱮ, ᱛᱚ ᱥᱯᱮᱥᱟᱞᱤ ᱱᱩᱠᱩ ᱮᱠᱥᱯᱨᱮᱥ ᱠᱟᱫᱟ ᱡᱮ ᱪᱮᱫ ᱱᱚᱝᱠᱟ ᱚᱱᱟ ᱦᱩᱭᱥᱤᱞ ᱛᱮ ᱚᱱᱟ ᱩᱱᱤ ᱫᱚ ᱢᱤᱫᱴᱮᱡ ᱥᱯᱮᱥᱟᱞᱤ ᱚᱱᱟ ᱫᱚ ᱢᱟᱱᱮ ᱜᱤᱫᱽᱨᱟᱹ ᱡᱟᱱᱟᱢᱚᱜ ᱞᱟᱦᱟ ᱨᱮᱫᱚ ᱵᱟᱠᱚ ᱞᱟᱹᱭ ᱫᱟᱲᱮᱭᱟᱜᱼᱟ ᱚᱠᱚᱭ ᱫᱚ, ᱥᱮ ᱟᱡ ᱜᱚᱜᱚ ᱦᱚᱸ ᱵᱟᱭ ᱢᱮᱱ ᱫᱟᱲᱮᱭᱟᱜᱼᱟ ᱡᱮ ᱱᱚᱣᱟ ᱦᱟᱸᱜ ᱤᱧ ᱧᱩᱛᱩᱢᱮᱭᱟ ᱢᱮᱱᱛᱮ᱾ ᱚᱱᱟ ᱠᱟᱛᱮ ᱜᱮ ᱤᱱ ᱥᱚᱢᱚᱭ ᱨᱮ ᱚᱠᱟᱴᱟᱜ ᱯᱷᱤᱞᱤᱝ ᱛᱟᱦᱮᱱ ᱛᱟᱭᱟ, ᱚᱱᱟ ᱦᱤᱥᱟᱹᱵ ᱛᱮᱜᱮ ᱚᱱᱠᱟ ᱧᱩᱛᱩᱢ ᱫᱚᱠᱚ ᱮᱢᱟ ᱠᱚᱣᱟ᱾ ᱡᱚᱛᱚ ᱠᱷᱚᱱ ᱰᱤᱯᱷᱤᱠᱟᱞᱴ ᱠᱟᱹᱢᱤ ᱦᱩᱭᱮᱱᱟ ᱪᱮᱫ? ᱞᱩᱜᱽᱲᱤ ᱥᱟᱯᱷᱟ, ᱡᱟᱦᱟᱸ ᱫᱚ ᱟᱹᱰᱤ ᱵᱚᱧ ᱟᱹᱲᱤᱥᱚᱜᱼᱟ, ᱵᱟᱴ ᱦᱚᱞᱟ ᱚᱱᱟ ᱠᱚᱢᱯᱞᱤᱴ ᱟᱠᱟᱱᱟ ᱛᱤᱧ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱛᱤᱧ ᱞᱩᱜᱽᱲᱤ ᱛᱟᱥᱮ ᱟᱠᱟᱱᱟ, ᱟᱨ ᱚᱱᱟ ᱪᱮᱛᱟᱱ ᱨᱮ ᱞᱩᱜᱽᱲᱤ ᱛᱟᱥᱮ ᱟᱠᱟᱱᱟ᱾ ᱟᱨ ᱡᱟᱦᱟᱸ ᱞᱮᱠᱟ ᱤᱧ ᱞᱟᱥᱴ ᱴᱟᱭᱤᱢ ᱤᱧ ᱞᱟᱹᱭᱟᱫ ᱯᱮ ᱛᱟᱦᱮᱸᱫ, ᱤᱧ ᱫᱚ ᱢᱤᱱᱟᱹᱧᱟ ᱜᱩᱣᱟᱦᱟᱴᱤ ᱨᱮ, ᱨᱟᱢᱪᱟᱸᱫᱽ ᱫᱟ ᱛᱟᱠᱚ ᱚᱲᱟᱜ ᱨᱮ᱾ ᱠᱟᱨᱟᱢᱪᱟᱸᱫᱽ᱾ ᱞᱮᱛᱟᱲ ᱜᱤᱧ ᱦᱤᱲᱤᱧᱟ, ᱠᱟᱨᱟᱢᱪᱟᱸᱫᱽ ᱫᱟ ᱛᱟᱠᱚ ᱚᱲᱟᱜ ᱨᱮ᱾ ᱟᱨ ᱦᱚᱞᱟ ᱥᱮᱴᱮᱨ ᱠᱟᱛᱮ ᱟᱞᱮ ᱞᱟᱧᱪ ᱵᱟᱲᱟ ᱠᱟᱛᱮ ᱰᱤᱱᱟᱨ ᱠᱚᱦᱚᱸ ᱠᱚᱨᱟᱣ ᱠᱮᱫᱟ ᱞᱮ᱾ ᱟᱨ ᱦᱚᱞᱟ ᱮᱠᱪᱩᱭᱮᱞᱤ ᱥᱮᱞᱩᱱ ᱮ ᱤᱫᱤ ᱞᱤᱫᱤᱧᱟ ᱫᱟᱫᱟ, ᱪᱮᱫᱟᱜ ᱥᱮ ᱤᱧ ᱢᱟᱲᱟᱝ ᱠᱷᱚᱱ ᱜᱮ ᱯᱞᱟᱱ ᱛᱟᱦᱮᱸ ᱞᱮᱱᱟ, ᱟᱞᱮ ᱴᱨᱤᱯ ᱞᱮ ᱵᱮᱱᱟᱣᱮᱫ ᱛᱟᱦᱮᱸᱫ ᱡᱚᱠᱷᱚᱱ, ᱢᱟᱲᱟᱝ ᱫᱚ ᱟᱹᱞᱤᱧ ᱵᱟᱨ ᱦᱚᱲ ᱥᱮᱱᱚᱜ ᱨᱮᱭᱟᱜ ᱯᱞᱟᱱ ᱛᱟᱦᱮᱸ ᱞᱮᱱᱟ, ᱛᱟᱭᱚᱢ ᱛᱮ ᱱᱩᱠᱤᱱ ᱪᱮᱫ, ᱜᱷᱟᱨᱚᱸᱡᱽ ᱨᱤᱱᱤᱡ, ᱢᱟᱱᱮ ᱨᱟᱢᱪᱟᱸᱫᱽ ᱫᱟ ᱨᱤᱱᱤᱡ ᱜᱷᱟᱨᱚᱸᱡᱽ ᱨᱤᱱᱤᱡ ᱦᱚᱸᱭ ᱥᱮᱱᱚᱜ ᱠᱟᱱᱟ᱾ ᱤᱧ ᱜᱤᱧ ᱢᱮᱛᱟᱫ ᱫᱮᱭᱟ, "ᱪᱚᱞᱚ ᱡᱚᱛᱚ ᱵᱚᱱ ᱥᱮᱱᱚᱜ ᱮᱱᱠᱷᱟᱱ ᱢᱚᱡᱟ ᱦᱮᱡ ᱧᱚᱜᱚᱜᱼᱟ", ᱪᱮᱫᱟᱜ ᱥᱮ ᱟᱹᱞᱤᱧ ᱢᱟᱱᱮ ᱵᱟᱨ ᱦᱚᱲ ᱞᱤᱧ ᱥᱮᱱ ᱠᱚᱜ ᱠᱷᱟᱱ ᱠᱟᱹᱴᱤᱡ ᱚᱱᱟ ᱥᱚᱨᱴ ᱠᱚ ᱤᱫᱤ ᱨᱮᱭᱟᱜ ᱯᱨᱚᱵᱞᱮᱢ ᱛᱟᱦᱮᱸ ᱠᱚᱜᱼᱟ᱾ ᱟᱨ ᱟᱞᱮ ᱦᱚᱞᱟ, ᱟᱹᱞᱤᱧ ᱫᱚ ᱯᱟᱨᱥᱚᱱᱟᱞ ᱞᱤᱧ ᱯᱞᱟᱱ ᱮᱫ ᱛᱟᱦᱮᱸᱫ ᱵᱟᱨ ᱦᱚᱲ ᱞᱤᱧ ᱥᱮᱱᱚᱜᱼᱟ, ᱛᱟᱨᱯᱚᱨᱮ ᱱᱩᱭ ᱟᱡ ᱞᱤᱧ ᱦᱚᱦᱚᱣᱟᱫᱮᱭᱟ ᱵᱷᱟᱵᱤ, ᱛᱟᱨᱯᱚᱨᱮ ᱱᱚᱝᱠᱟᱭᱮᱱᱟ ᱠᱤ ᱯᱞᱟᱱ ᱠᱮᱫᱼᱟ ᱞᱮ ᱠᱮᱥᱮ ᱡᱟᱭᱮᱸᱜᱮ ᱣᱟᱦᱟᱸ ᱡᱟᱭᱮᱸᱜᱮ, ᱟᱪᱪᱷᱟ ᱴᱷᱤᱠ ᱜᱮᱭᱟ, ᱱᱚᱰᱮ ᱵᱚᱱ ᱥᱮᱱᱚᱜᱼᱟ ᱛᱚ, ᱦᱚᱸ ᱴᱷᱤᱠ ᱜᱮᱭᱟ᱾ ᱛᱟᱨᱯᱚᱨᱮ ᱠᱳᱱᱳ ᱯᱞᱟᱱ ᱵᱟᱝ ᱛᱟᱦᱮᱸ ᱞᱮᱱᱟ, ᱯᱞᱟᱱ ᱯᱞᱟᱱ ᱛᱮ ᱧᱮᱞ ᱯᱮ ᱠᱚᱢᱵᱚᱞ ᱚᱰᱚᱠ ᱮᱱᱟ, ᱟᱴᱮᱫ, ᱵᱟᱨᱭᱟ ᱴᱮᱱᱴ, ᱥᱞᱤᱯᱤᱝ ᱵᱮᱜᱽ, ᱪᱮᱭᱟᱨ, ᱴᱮᱵᱩᱞ, ᱱᱚᱣᱟ ᱡᱚᱛᱚ ᱱᱟᱦᱟᱜ ᱞᱮ ᱤᱫᱤᱭᱟ, ᱡᱟᱦᱟᱸ ᱞᱮᱠᱟ ᱜᱮ ᱢᱤᱫ ᱪᱟᱸᱫᱚ ᱵᱟᱠᱷᱨᱟ ᱴᱨᱤᱯ ᱞᱮ ᱥᱮᱱᱚᱜ ᱠᱟᱱᱟ᱾ ᱴᱨᱤᱯ ᱠᱷᱚᱱᱟᱜ ᱚᱱᱟ 2 ᱫᱤᱱ ᱨᱮᱭᱟᱜ ᱜᱮ᱾ ᱟᱨᱦᱚᱸ ᱱᱚᱰᱮ ᱵᱮᱜᱽ ᱠᱚ ᱛᱤᱧ ᱢᱮᱱᱟᱜᱼᱟ, ᱟᱨᱦᱚᱸ ᱪᱮᱫ ᱠᱚ ᱱᱟᱦᱟᱜ ᱱᱤᱛᱚᱜ ᱡᱟᱦᱟᱸ ᱮᱠᱥᱴᱨᱟ ᱥᱟᱢᱟᱱ ᱞᱮ ᱚᱰᱚᱠ ᱞᱟᱹᱜᱤᱫ, ᱛᱚ ᱪᱮᱫ ᱤᱧ ᱞᱟᱹᱭᱟ, ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱥᱟᱱᱟᱢ ᱠᱚ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱷᱤᱰᱤᱭᱳ ᱨᱮ᱾ ᱤᱧ ᱜᱮ ᱞᱚᱵᱚ ᱦᱟᱸᱥᱫᱟ, ᱡᱚᱦᱟᱨ ᱜᱮ᱾ ᱪᱚᱞᱚ᱾ ᱛᱚ ᱡᱚᱛᱚ ᱡᱤᱱᱤᱥ ᱨᱮᱰᱤᱭᱮᱱ ᱛᱟᱵᱚᱱᱟ᱾ ᱨᱮᱰᱤ ᱥᱮᱱᱚᱜ ᱵᱟᱠᱷᱨᱟ᱾ ᱯᱷᱟᱭᱱᱟᱞᱤ ᱚᱲᱟᱜ ᱠᱷᱚᱱ ᱞᱮ ᱚᱰᱚᱠ ᱟᱠᱟᱱᱟ᱾ ᱴᱟᱨᱜᱮᱴ ᱛᱟᱦᱮᱸ ᱞᱮᱱᱟ 5 ᱵᱟᱡᱮ ᱞᱮ ᱚᱰᱚᱠᱚᱜᱼᱟ, ᱵᱟᱴ ᱩᱱᱟᱹᱜ ᱰᱷᱮᱨ ᱥᱟᱢᱟᱱ ᱠᱚᱞᱮ ᱯᱮᱠᱤᱝ ᱮᱫ ᱛᱟᱦᱮᱸᱫ, ᱪᱮᱫ ᱠᱚᱪᱚᱞᱮ ᱪᱮᱠᱟᱭᱮᱫ ᱛᱟᱦᱮᱸᱫ᱾ ᱯᱞᱟᱱ ᱵᱟᱝ ᱛᱩᱞᱩᱡ ᱛᱮ ᱪᱮᱫ ᱠᱚᱪᱚᱞᱮ ᱟᱹᱜᱩ ᱟᱠᱟᱫ, ᱟᱞᱮ ᱦᱚᱸ ᱵᱟᱞᱮ ᱵᱟᱰᱟᱭᱟ, ᱪᱮᱫ ᱱᱟᱦᱟᱜ ᱞᱮ ᱪᱮᱠᱟᱭᱟ ᱚᱱᱟ ᱦᱚᱸ ᱵᱟᱞᱮ ᱵᱟᱰᱟᱭᱟ᱾ ᱵᱟᱴ ᱤᱧ ᱡᱟᱦᱟᱸ ᱛᱤᱱᱟᱹᱜ ᱤᱧ ᱵᱟᱰᱟᱭᱟ, ᱛᱤᱥ ᱢᱮᱜᱷᱟᱞᱚᱭᱟ ᱥᱮᱱᱚᱜ ᱨᱮᱭᱟᱜ ᱯᱞᱟᱱ ᱛᱟᱦᱮᱱᱟ, ᱛᱚ ᱢᱮᱜᱷᱟᱞᱚᱭᱟ ᱨᱮ ᱤᱧ ᱢᱤᱫᱴᱟᱝ ᱟᱸᱡᱚᱢ ᱞᱮᱫᱟ, ᱦᱩᱭᱥᱤᱞ ᱵᱷᱤᱞᱮᱡᱽ ᱢᱤᱫᱴᱟᱝ ᱢᱮᱱᱟᱜᱼᱟ, ᱡᱟᱦᱟᱸ ᱨᱮᱱ ᱦᱚᱲ ᱫᱚ ᱦᱩᱭᱥᱤᱞ ᱟᱛᱮ, ᱢᱟᱱᱮ ᱡᱟᱦᱟᱸ ᱞᱮᱠᱟ ᱟᱵᱚ ᱧᱩᱛᱩᱢ ᱠᱟᱨᱟᱢᱪᱟᱸᱫᱽ ᱱᱩᱭ ᱦᱚᱦᱚᱭ ᱠᱟᱱᱟ, ᱟᱠᱚ ᱫᱚ ᱚᱱᱠᱟ ᱫᱚ ᱵᱟᱠᱚ ᱦᱚᱦᱚ ᱟᱠᱚᱣᱟ, ᱚᱱᱠᱟ ᱦᱩᱭᱥᱤᱞ ᱟᱛᱮ, ᱢᱟᱱᱮ ᱥᱤᱴᱤ ᱟᱛᱮ ᱠᱚ ᱦᱚᱦᱚ ᱟᱠᱚᱣᱟ᱾ ᱛᱚ ᱦᱩᱭᱥᱤᱞᱤᱝ ᱵᱷᱤᱞᱮᱡᱽ ᱠᱚ ᱢᱮᱛᱟᱜᱼᱟ ᱚᱱᱟ ᱫᱚ, ᱚᱸᱰᱮ ᱱᱟᱦᱟᱜ ᱞᱮ ᱥᱮᱱᱚᱜ ᱠᱟᱱᱟ᱾ ᱛᱟᱨᱯᱚᱨᱮ ᱟᱨᱦᱚᱸ ᱱᱟᱦᱟᱜ ᱢᱤᱫ ᱵᱟᱨ ᱡᱟᱭᱜᱟ ᱡᱟᱦᱟᱸ ᱜᱨᱤᱱᱤᱥ ᱵᱷᱤᱞᱮᱡᱽ, ᱚᱱᱟ ᱠᱚ ᱱᱟᱦᱟᱜ ᱞᱮ ᱥᱮᱱᱚᱜᱼᱟ, ᱵᱟᱴ ᱚᱱᱟ ᱫᱚ ᱯᱟᱞᱮᱫ ᱜᱟᱯᱟ ᱭᱟ ᱛᱮᱦᱮᱧ, ᱚᱱᱟ ᱠᱚᱫᱚ ᱱᱮᱠᱥᱴ ᱵᱷᱤᱰᱤᱭᱳ ᱱᱟᱦᱟᱜ ᱤᱧ ᱞᱟᱹᱭ ᱟᱯᱮᱭᱟ᱾ ᱵᱟᱴ ᱱᱚᱣᱟ ᱵᱷᱤᱰᱤᱭᱳ ᱮᱱᱰ ᱯᱮ ᱠᱤ ᱚᱠᱟ ᱚᱠᱟ ᱫᱷᱟᱹᱵᱤᱡ ᱞᱮ ᱥᱮᱱ ᱫᱟᱲᱮᱭᱟᱜ ᱠᱟᱱᱟ᱾ ᱟᱨ ᱤᱧ ᱥᱟᱶ ᱫᱚ ᱫᱟᱫᱟ ᱢᱮᱱᱟᱭᱟ, ᱟᱨ ᱱᱚᱛᱮ ᱨᱮ ᱵᱷᱟᱵᱤ᱾ ᱛᱤᱱᱟᱹᱜ ᱮᱠᱥᱟᱭᱴᱮᱰ ᱢᱮᱱᱟᱢᱟ? ᱦᱮᱸ᱾ ᱟᱨ ᱠᱩᱥᱤ ᱦᱚᱸ ᱵᱩᱡᱷᱟᱹᱜ ᱠᱟᱱᱟ, ᱥᱮᱱᱚᱜ ᱠᱟᱱᱟ ᱱᱟᱦᱟᱜ, ᱧᱮᱞᱟ ᱠᱮᱢᱯᱤᱝ ᱨᱮᱭᱟᱜ ᱦᱚᱸ ᱯᱞᱟᱱ ᱢᱮᱱᱟᱜᱼᱟ, ᱱᱟᱭᱤᱴ ᱠᱮᱢᱯᱤᱝ, ᱵᱚᱱ ᱯᱷᱟᱭᱟᱨ ᱠᱚ ᱱᱟᱦᱟᱜ ᱞᱮ ᱠᱚᱨᱟᱣᱟ᱾ ᱛᱚ ᱢᱮᱜᱷᱟᱞᱚᱭᱟ ᱯᱷᱟᱥᱴ ᱴᱟᱭᱤᱢ ᱡᱚᱛᱚ ᱦᱚᱲᱤᱧ ᱤᱫᱤᱭᱮᱫ ᱯᱮᱭᱟ᱾ ᱛᱚ ᱥᱤᱴ ᱵᱮᱞᱴ ᱤᱧ ᱢᱟᱧ ᱞᱟᱜᱟᱣ ᱠᱮᱫ, ᱟᱯᱮ ᱦᱚᱸ ᱞᱟᱜᱟᱣ ᱧᱚᱜ ᱯᱮ᱾ ᱟᱨ ᱱᱚᱣᱟ ᱡᱟᱦᱟᱸ ᱦᱚᱨ ᱞᱮ ᱥᱮᱱᱚᱜ ᱠᱟᱱᱟ, ᱨᱟᱭᱤᱴ ᱥᱟᱭᱤᱰ ᱫᱚ ᱦᱩᱭᱩᱜ ᱠᱟᱱᱟ, ᱢᱟᱱᱮ ᱱᱚᱣᱟ ᱦᱚᱨ ᱦᱟᱱᱟ ᱯᱟᱥᱴᱟ ᱫᱚ ᱦᱩᱭᱩᱜ ᱠᱟᱱᱟ ᱪᱮᱫ, ᱟᱥᱟᱢ? ᱱᱚᱣᱟ ᱱᱟᱠᱷᱟ ᱫᱚ ᱢᱮᱜᱷᱟᱞᱚᱭᱟ, ᱦᱮᱸ᱾ ᱢᱟᱱᱮ ᱟᱥᱟᱢ, ᱦᱮᱸ᱾ ᱟᱨ ᱱᱚᱣᱟ ᱱᱟᱠᱷᱟ ᱫᱚ ᱦᱩᱭᱱᱟ ᱢᱮᱜᱷᱟᱞᱚᱭᱟ᱾ ᱟᱪᱪᱷᱟ, ᱢᱚᱛᱞᱚᱵ ᱵᱟᱨ ᱯᱟᱥᱴᱟ ᱦᱚᱨ ᱢᱮᱱᱟᱜᱼᱟ, ᱢᱚᱛᱞᱚᱵ ᱟᱞᱮ ᱡᱟᱦᱟᱸ ᱨᱟᱭᱤᱴ ᱢᱮᱱᱟᱜᱼᱟ ᱚᱱᱟ ᱫᱚ ᱢᱮᱜᱷᱟᱞᱚᱭᱟ, ᱟᱞᱮ ᱫᱚ ᱱᱤᱛᱚᱜ ᱟᱥᱟᱢ ᱨᱮ ᱢᱮᱱᱟᱜ ᱞᱮᱭᱟ, ᱢᱮᱜᱷᱟᱞᱚᱭᱟ ᱱᱟᱦᱟᱜ ᱞᱮ ᱵᱚᱞᱚᱱ ᱞᱟᱹᱜᱤᱫ᱾ ᱛᱚ ᱫᱮᱞᱟ ᱵᱚᱱ ᱥᱮᱴᱮᱨ ᱞᱮᱱ ᱜᱮ᱾ ᱥᱳ ᱮᱠᱪᱩᱭᱮᱞᱤ ᱨᱮ ᱥᱮᱛᱟᱜ ᱠᱷᱚᱱ ᱟᱞᱮ ᱪᱮᱫ ᱦᱚᱸ ᱵᱟᱞᱮ ᱡᱚᱢ ᱞᱮᱜᱼᱟ, ᱛᱚ ᱚᱱᱟ ᱠᱷᱟᱹᱛᱤᱨ ᱱᱤᱛᱚᱝ ᱵᱨᱮᱠᱯᱷᱟᱥᱴ, ᱵᱟᱴ ᱵᱨᱮᱠᱯᱷᱟᱥᱴ ᱨᱮ ᱫᱟᱠᱟ ᱜᱮ ᱱᱟᱦᱟᱜ ᱞᱮ ᱡᱚᱢᱟ᱾ ᱛᱚ ᱪᱮᱫ ᱧᱟᱢᱚᱜ ᱠᱟᱱᱟ ᱢᱮᱜᱷᱟᱞᱚᱭᱟ ᱵᱷᱤᱛᱤᱨ ᱨᱮ ᱯᱷᱟᱥᱴ ᱴᱟᱭᱤᱢ ᱤᱧ ᱞᱟᱧᱪ, ᱡᱟᱦᱟᱱᱟᱜ ᱤᱧ ᱡᱚᱢ ᱞᱟᱹᱜᱤᱫ, ᱢᱟᱱᱮ ᱞᱟᱧᱪ ᱨᱮ ᱫᱟᱠᱟ ᱜᱮ ᱱᱟᱦᱟᱜ ᱤᱧ ᱡᱚᱢᱟ, ᱛᱚ ᱧᱮᱞ ᱦᱩᱭᱩᱜᱼᱟ᱾ ᱮᱠᱪᱩᱭᱮᱞᱤ ᱱᱚᱰᱮ ᱛᱟᱦᱞᱮ ᱫᱟᱠᱟ ᱦᱮᱡ ᱟᱠᱟᱱᱟ, ᱟᱨ ᱱᱚᱰᱮ ᱦᱟᱹᱠᱩ ᱢᱮᱱᱟᱜᱼᱟ, ᱟᱞᱩ ᱯᱷᱨᱟᱭ, ᱪᱟᱴᱱᱤ, ᱟᱨ ᱡᱟᱦᱟᱸ ᱞᱮᱠᱟ ᱛᱷᱟᱭᱞᱮᱱᱰ ᱨᱮ ᱟᱨ ᱱᱚᱨᱛᱷ ᱤᱥᱴ ᱨᱮᱫᱚ ᱱᱚᱣᱟ ᱥᱟᱠᱟᱢ ᱠᱚ ᱮᱢᱚᱜᱼᱟ᱾ ᱵᱮᱥ ᱜᱮᱭᱟ᱾ ᱱᱤᱛᱚᱝ ᱟᱞᱮ ᱮᱠᱪᱩᱭᱮᱞᱤ ᱢᱤᱫᱴᱟᱝ ᱩᱢᱤᱭᱚᱢ ᱞᱮᱠ ᱠᱚ ᱢᱮᱛᱟᱜᱼᱟ, ᱚᱸᱰᱮ ᱞᱮ ᱦᱮᱡ ᱟᱠᱟᱱᱟ᱾ ᱟᱨ ᱞᱮᱠ ᱫᱚ ᱱᱚᱛᱮ ᱨᱮ ᱢᱮᱱᱟᱜᱼᱟ, ᱯᱩᱨᱟᱹ ᱱᱚᱝᱠᱟᱛᱮ, ᱱᱚᱝᱠᱟᱛᱮ, ᱱᱚᱝᱠᱟᱛᱮ ᱦᱟᱱᱛᱮ᱾ ᱯᱩᱨᱟᱹ ᱟᱹᱰᱤ ᱢᱟᱨᱟᱝ ᱞᱮᱠ ᱠᱟᱱᱟ᱾ ᱯᱩᱨᱟᱹ ᱞᱮᱠ ᱫᱷᱟᱨᱮ ᱫᱷᱟᱨᱮ ᱛᱮᱜᱮ ᱱᱟᱦᱟᱜ ᱞᱮ ᱪᱚᱴ ᱞᱮ ᱨᱟᱠᱟᱵ ᱠᱟᱱᱟ᱾ ᱟᱨ ᱯᱷᱟᱥᱴ ᱵᱷᱤᱭᱩ ᱯᱚᱭᱮᱱᱴ ᱞᱮ ᱥᱮᱱ ᱞᱮᱱᱟ, ᱱᱚᱣᱟ ᱥᱮᱠᱮᱱᱰ ᱵᱷᱤᱭᱩ ᱯᱚᱭᱮᱱᱴ ᱠᱟᱱᱟ᱾ ᱱᱚᱰᱮ ᱠᱷᱚᱱ ᱠᱤᱪᱷᱩ ᱜᱟᱱ ᱵᱷᱤᱰᱤᱭᱳ ᱠᱚ ᱤᱫᱤ ᱵᱟᱲᱟ ᱠᱟᱛᱮ ᱛᱟᱨᱯᱚᱨᱮ ᱦᱟᱱᱟ ᱢᱟᱲᱟᱝ ᱥᱮᱫ ᱱᱟᱦᱟᱜ ᱞᱮ ᱥᱮᱱᱚᱜᱼᱟ ᱱᱟᱦᱟᱜ᱾ ᱟᱨ ᱱᱚᱛᱮ ᱨᱮ ᱫᱟᱫᱟ ᱛᱟᱹᱠᱤᱱ ᱠᱤᱱ ᱛᱤᱸᱜᱩ ᱠᱟᱱᱟ, ᱱᱚᱣᱟ ᱫᱚ ᱨᱳᱰ ᱠᱟᱱᱟ᱾ ᱟᱨ ᱱᱚᱣᱟ ᱯᱟᱥᱴᱟ ᱨᱮ ᱱᱚᱰᱮ ᱨᱤᱥᱳᱨᱴ ᱠᱚᱦᱚᱸ ᱢᱮᱱᱟᱜᱼᱟ ᱚᱸᱰᱮ᱾ ᱟᱨ ᱱᱚᱣᱟ ᱫᱚ ᱯᱩᱨᱟᱹ ᱞᱮᱠ ᱠᱟᱱᱟ᱾ ᱛᱚ ᱡᱟᱹᱯᱩᱫ ᱫᱤᱱ ᱨᱮᱫᱚ ᱟᱨᱦᱚᱸ ᱫᱟᱜ ᱯᱮᱨᱮᱡᱚᱜᱼᱟ᱾ ᱱᱚᱛᱮ ᱨᱮᱦᱚᱸ ᱟᱭᱞᱮᱱᱰ ᱞᱮᱠᱟ ᱢᱮᱱᱟᱜᱼᱟ, ᱚᱱᱛᱮ ᱨᱮ ᱚᱲᱟᱜ ᱠᱚ ᱢᱮᱱᱟᱜᱼᱟ᱾ ᱛᱚ ᱟᱹᱰᱤ ᱢᱚᱡᱽ ᱜᱮ ᱧᱮᱞᱚᱜ ᱠᱟᱱᱟ᱾ ᱟᱨ ᱥᱯᱮᱥᱟᱞᱤ ᱱᱚᱜᱼᱚ ᱱᱚᱣᱟ ᱱᱚᱰᱮᱱᱟᱜ ᱰᱟᱥᱴᱵᱤᱱ ᱧᱮᱞ ᱯᱮ, ᱱᱚᱝᱠᱟ ᱠᱚ ᱫᱚᱦᱚ ᱟᱠᱟᱫᱼᱟ᱾ ᱟᱨ ᱡᱟᱦᱟᱸ ᱱᱚᱰᱮ BMC ᱵᱟᱞᱟ ᱢᱮᱱᱟᱜ ᱠᱚᱣᱟ, ᱭᱟ, ᱡᱟᱦᱟᱸ ᱫᱚ ᱠᱟᱪᱨᱟ ᱱᱚᱣᱟ ᱤᱭᱟᱹ ᱠᱚ ᱦᱚᱨ ᱠᱚᱠᱚ ᱥᱟᱯᱷᱟᱭᱟ, ᱩᱱᱠᱩ ᱦᱚᱸ ᱱᱚᱝᱠᱟᱱᱟᱜ ᱡᱟᱦᱟᱸ, ᱱᱚᱝᱠᱟᱱᱟᱜ ᱜᱮᱠᱚ ᱤᱭᱩᱡᱟ, ᱱᱚᱣᱟ ᱵᱟᱞᱟ ᱜᱮ, ᱱᱚᱣᱟ᱾ ᱟᱨ ᱱᱚᱣᱟ ᱫᱚ ᱵᱷᱤᱭᱩ᱾ ᱛᱚ ᱱᱤᱛᱚᱜ ᱱᱟᱦᱟᱜ ᱱᱚᱰᱮ ᱠᱷᱚᱱ ᱦᱟᱸᱜ ᱠᱤᱪᱷᱩ ᱥᱚᱢᱚᱭ ᱯᱚᱨᱮ ᱱᱟᱦᱟᱜ ᱞᱮ ᱨᱩᱣᱟᱹᱲᱟ ᱱᱟᱦᱟᱜ᱾ ᱟᱨ ᱮᱠᱪᱩᱭᱮᱞᱤ ᱱᱚᱰᱮ ᱪᱟ ᱧᱩ ᱧᱚᱜ ᱦᱩᱭᱩᱜ ᱠᱟᱱᱟ ᱦᱚᱨ ᱨᱮ᱾ ᱮᱠᱪᱩᱭᱮᱞᱤ ᱠᱚᱢ ᱥᱮ ᱠᱚᱢ ᱟᱞᱮ ᱫᱟᱠᱟ ᱡᱚᱢ ᱠᱟᱛᱮ ᱛᱤᱱᱟᱹᱜ, 2 ᱟᱣᱟᱨᱥ ᱜᱟᱱ ᱦᱩᱭᱮᱱᱟ ᱟᱞᱮ ᱴᱨᱟᱵᱷᱮᱞᱤᱝ ᱮᱫ ᱛᱟᱦᱮᱸᱫ ᱞᱮ᱾ ᱛᱚ ᱱᱚᱰᱮ ᱢᱤᱫᱴᱮᱱ ᱥᱴᱚᱯᱮᱡᱽ ᱢᱮᱱᱟᱜᱼᱟ, ᱱᱚᱰᱮ ᱡᱤᱯ ᱞᱟᱭᱱᱤᱝ ᱠᱚ ᱪᱮᱫ ᱠᱚ ᱢᱮᱱᱟᱜᱼᱟ, ᱱᱚᱰᱮ ᱠᱚ ᱠᱚᱨᱟᱣᱮᱫᱼᱟ ᱦᱟᱱᱟ ᱯᱟᱥᱴᱟ ᱨᱮ, ᱵᱟᱴ ᱟᱞᱮ ᱫᱚ ᱨᱩᱣᱟᱹᱲ ᱡᱚᱠᱷᱚᱱ ᱦᱟᱸᱜ ᱞᱮ ᱠᱚᱨᱟᱣᱟ ᱦᱟᱸᱜ, ᱩᱭᱦᱟᱹᱨᱮᱫᱟᱹᱧ, ᱵᱟᱴ ᱧᱮᱞᱮᱫᱟᱹᱧ ᱦᱟᱸᱜ ᱠᱚᱨᱟᱣ ᱪᱮ ᱵᱟᱝᱟ᱾ ᱱᱤᱛᱚᱝ ᱫᱚ ᱚᱠᱟ ᱴᱷᱮᱱ ᱥᱮᱱᱚᱜ ᱠᱟᱛᱷᱟ ᱚᱸᱰᱮ ᱢᱟᱲᱟᱝ ᱞᱮ ᱥᱮᱱᱚᱜᱼᱟ᱾ ᱛᱚ ᱪᱟ ᱠᱟᱹᱴᱤᱡ ᱞᱮ ᱧᱩ ᱧᱚᱜᱮᱜᱼᱟ, ᱵᱨᱮᱠ, ᱴᱤ ᱵᱨᱮᱠ᱾ कमर्शियल टी ब्रेक, स्पेशल चाय दीदी साइड से। व्हिसलिंग विलेज, व्हिसलिंग वाला गांव एक है ना यहाँ पे, पता है? नहीं। नहीं पता? ᱤᱭᱟᱹ ᱛᱮ ᱜᱟᱞᱢᱟᱨᱟᱣ ᱥᱮ ᱱᱟᱜᱟᱢᱤᱥ, ᱤᱭᱟᱹ ᱛᱮ ᱟᱥᱟᱢᱤᱥ ᱛᱮ? ᱟᱥᱟᱢᱤᱥ ᱫᱚ ᱵᱟᱭ ᱵᱟᱰᱟᱭᱟ ᱟᱨᱚ᱾ ᱟᱨᱚ? ᱦᱩᱭᱥᱞᱤᱝ नहीं, नहीं पता। तेरी। ᱠᱨᱚᱜ, okay. You just pronounce like this. ᱭᱟᱣ? ᱦᱤᱭᱟᱨ᱾ ᱦᱤᱭᱟᱨ᱾ ᱠᱨᱚᱜ, ᱦᱟᱣ? ᱠᱨᱚᱜ ᱭᱟᱣ᱾ ᱠᱨᱚᱜ ᱭᱟᱣ? ᱦᱤᱭᱟᱨ᱾ ᱦᱤᱭᱟᱨ᱾ ᱠᱨᱚᱜ ᱦᱟᱣ? ᱭᱟᱣ᱾ ᱠᱨᱚᱜ, ᱠᱨᱚᱜ ᱭᱟᱣ? ᱭᱟᱨ᱾ ᱦᱤᱭᱟᱨ᱾ ᱠᱨᱚᱜ ᱭᱟ? ᱦᱤᱭᱟᱨ᱾ Good one. ᱟᱹᱛᱩ ᱧᱩᱛᱩᱢ ᱵᱟᱝ ᱟᱸᱡᱚᱢᱮᱜᱼᱟ, ᱛᱤᱱᱟᱹᱜ ᱠᱚᱢᱯᱞᱤᱠᱮᱴᱮᱰᱟ᱾ ᱚᱸᱰᱮ ᱞᱮ ᱦᱮᱡ ᱟᱠᱟᱱᱟ᱾ ᱮᱠᱪᱩᱭᱮᱞᱤ ᱱᱤᱛᱚᱜ ᱦᱟᱸᱜ ᱴᱨᱮᱠᱤᱝ ᱠᱟᱹᱴᱤᱡ ᱪᱩᱞᱩᱝ ᱛᱟᱲᱟᱢ ᱦᱩᱭ ᱟᱞᱮᱭᱟ ᱪᱚᱴ ᱥᱮᱱᱚᱜ ᱵᱟᱠᱷᱨᱟ᱾ ᱟᱨ ᱱᱚᱣᱟ ᱜᱮ ᱢᱟᱱᱮ ᱦᱩᱭᱥᱞᱤᱝ ᱵᱷᱤᱞᱮᱡᱽ ᱠᱟᱱᱟ᱾ ᱚᱱᱟ ᱜᱮ ᱱᱟᱦᱟᱜ ᱥᱴᱳᱨᱤ ᱱᱟᱦᱟᱜ ᱪᱚᱴ ᱨᱮ ᱱᱟᱦᱟᱜ ᱥᱮᱱ ᱠᱟᱛᱮᱧ ᱞᱟᱹᱭ ᱟᱯᱮ᱾ ᱛᱟᱭᱚᱢ ᱛᱮ ᱱᱟᱦᱟᱜ ᱠᱚ ᱦᱤᱡᱩᱜ ᱠᱟᱱᱟ, ᱜᱟᱭᱤᱰ ᱢᱟ ᱢᱮᱱᱟᱭᱟ, ᱠᱤᱱᱛᱩ ᱟᱹᱛᱩ ᱪᱮᱫ ᱞᱮᱠᱟᱱᱟ ᱵᱚᱱ ᱧᱮᱞ ᱞᱮᱜᱮ᱾ ᱟᱨ ᱱᱚᱰᱮᱱ ᱠᱚ ᱦᱚᱲ ᱯᱩᱨᱟᱹ ᱯᱷᱮᱰ ᱯᱷᱮᱰ ᱜᱮᱭᱟ ᱠᱚ᱾ ᱱᱚᱰᱮ ᱱᱚᱣᱟ ᱪᱮᱫ ᱡᱚ ᱪᱚᱠᱚ ᱧᱟᱢ ᱟᱠᱟᱫ, ᱱᱚᱣᱟ ᱠᱚ ᱡᱚᱢ ᱵᱩᱡᱷᱟᱹᱜᱼᱟ, ᱱᱚᱣᱟ ᱡᱟᱝ ᱡᱟᱦᱟᱸ ᱢᱮᱱᱟᱜᱼᱟ, ᱱᱚᱣᱟ ᱠᱚ ᱡᱚᱢᱟ᱾ ᱱᱚᱰᱮ ᱡᱚ ᱠᱟᱱᱟ, ᱧᱮᱞ ᱯᱮ ᱱᱚᱰᱮ, ᱱᱚᱜᱼᱚᱭ ᱛᱟᱨᱟ᱾ ᱥᱤᱨᱤᱭᱟᱥᱞᱤ, ᱱᱚᱣᱟ ᱵᱟᱦᱟ ᱜᱤᱧ ᱧᱮᱞ ᱞᱮᱜᱼᱟ ᱤᱧ ᱫᱚ, ᱡᱚ ᱫᱚ ᱵᱟᱹᱧ ᱧᱮᱞ ᱞᱮᱜᱼᱟ᱾ ᱱᱚᱣᱟ ᱟᱹᱛᱩ ᱛᱮᱞᱮ ᱥᱮᱴᱮᱨ ᱟᱠᱟᱱᱟ ᱮᱠᱪᱩᱭᱮᱞ ᱨᱮ᱾ ᱱᱚᱰᱮ ᱜᱤᱫᱽᱨᱟᱹ ᱠᱚ ᱮᱱᱮᱡ ᱡᱚᱝ ᱠᱟᱱᱟ᱾ ᱞᱳᱠᱟᱞ ᱥᱟᱜᱟᱲ ᱜᱟᱹᱰᱤ ᱨᱮ ᱫᱮᱡ ᱦᱩᱭᱩᱜ ᱠᱟᱱᱟ᱾ ᱟᱞᱚᱢ, ᱳᱠᱮ᱾ Oh, be careful, be careful. Let's go. Oh, oh, no, no, no. ᱭᱟ, ᱯᱟᱞᱴᱤ ᱯᱟᱞᱴᱤ ᱴᱷᱤᱠᱟᱹᱜ ᱠᱟᱱᱟ ᱟᱯᱮ ᱫᱚ᱾ ᱥᱴᱨᱚᱝ ᱜᱮᱭᱟ ᱠᱤᱱᱛᱩ, ᱥᱴᱨᱚᱝ ᱜᱮᱭᱟ᱾ ᱥᱴᱨᱚᱝ ᱜᱮᱭᱟ᱾ ᱳᱠᱮ᱾ ᱯᱟᱞᱴᱤ ᱯᱟᱞᱴᱤ ᱴᱷᱤᱠᱟᱹ ᱠᱮᱜ ᱟᱹᱧ᱾ ᱮᱠᱪᱩᱭᱮᱞ ᱨᱮ ᱱᱚᱰᱮ ᱡᱟᱦᱟᱸ ᱛᱤᱱᱟᱹᱜ ᱤᱧ ᱥᱚᱢᱡᱷᱟᱹᱣ ᱮᱱᱟ, ᱱᱚᱰᱮ ᱦᱚᱲ ᱢᱮᱱᱟᱜ ᱠᱚᱣᱟ, ᱛᱚ ᱱᱚᱰᱮ ᱡᱟᱦᱟᱸ ᱛᱤᱱᱟᱹᱜ ᱤᱧ ᱮᱠᱡᱮᱠᱴᱞᱤ ᱡᱟᱦᱟᱸ ᱛᱤᱱᱟᱹᱜ ᱠᱟᱛᱷᱟᱧ ᱥᱚᱢᱡᱷᱟᱹᱣ ᱮᱱᱟ ᱱᱩᱠᱩᱣᱟᱜ ᱠᱚᱱᱵᱷᱟᱨᱥᱮᱥᱚᱱ ᱨᱮ, ᱡᱟᱦᱟᱸ ᱛᱤᱱᱟᱹᱜ ᱞᱟᱹᱭᱟᱫ ᱞᱮᱭᱟ, ᱛᱚ ᱡᱚᱠᱷᱚᱱ ᱢᱤᱫᱴᱟᱝ ᱜᱤᱫᱽᱨᱟᱹ ᱱᱚᱣᱟ ᱟᱛᱳ ᱨᱮ ᱡᱚᱱᱚᱢᱚᱜᱼᱟ, ᱢᱤᱫᱴᱟᱝ ᱧᱩᱛᱩᱢ ᱫᱚ ᱟᱡ ᱟᱭᱳ ᱢᱟᱱᱮ ᱯᱟᱨᱥᱚᱱᱟᱞ ᱜᱳᱞ ᱟᱛᱮ ᱮᱢᱟᱭᱟ, ᱠᱤ ᱡᱟᱦᱟᱱᱟᱜ ᱜᱮ ᱛᱤᱱᱟᱹᱜ ᱜᱳᱞ ᱟᱭᱟ, ᱟᱨ ᱢᱤᱫᱴᱟᱝ ᱧᱩᱛᱩᱢ ᱫᱚ ᱱᱚᱝᱠᱟ ᱡᱟᱦᱟᱸ ᱞᱮᱠᱟ ᱱᱚᱨᱢᱟᱞ ᱟᱵᱚ ᱧᱩᱛᱩᱢ ᱠᱚ ᱫᱚᱦᱚ ᱟᱠᱚ ᱠᱟᱱᱟ ᱚᱱᱠᱟ᱾ ᱛᱚ ᱚᱱᱟ ᱧᱩᱛᱩᱢ ᱛᱮᱜᱮ, ᱚᱱᱟ ᱧᱩᱛᱩᱢ ᱫᱚ ᱢᱤᱫᱴᱟᱝ ᱠᱳᱰ ᱞᱮᱠᱟ ᱛᱟᱦᱮᱱᱟ, ᱟᱨ ᱟᱹᱛᱩ ᱨᱮᱫᱚ ᱚᱱᱟ ᱧᱩᱛᱩᱢ ᱛᱮᱜᱮ ᱜᱳᱞ ᱠᱟᱛᱮ ᱡᱟᱦᱟᱸᱭ ᱦᱚᱦᱚᱣᱟᱭ ᱠᱷᱟᱱᱮ ᱦᱚᱦᱚᱣᱟᱭᱟ, ᱟᱨ ᱚᱱᱟ ᱯᱨᱮᱠᱴᱤᱥᱟ ᱩᱱᱤ ᱜᱤᱫᱽᱨᱟᱹ, ᱛᱚ ᱚᱱᱟ ᱛᱮᱠᱚ ᱦᱚᱦᱚᱣᱟᱭᱟ, ᱟᱨ ᱟᱡ ᱨᱮᱱ ᱡᱚᱴᱟᱣ ᱠᱚᱦᱚᱸ ᱚᱱᱟᱛᱮ᱾ ᱠᱚ ᱦᱚᱯᱚᱦᱚᱣᱟ᱾ ᱚᱱᱟ ᱪᱷᱟᱹᱲᱤ ᱠᱟᱛᱮ ᱦᱚᱸ, ᱜᱳᱞ ᱪᱷᱟᱹᱲᱤ ᱠᱟᱛᱮ ᱦᱚᱸ, ᱡᱟᱦᱟᱸ ᱞᱮᱠᱟ ᱢᱟᱲᱟᱝ ᱛᱟᱦᱮᱸ ᱞᱮᱱᱟ, ᱢᱟᱱᱮ ᱠᱩᱲᱤ ᱠᱚ ᱧᱩᱛᱩᱢ ᱠᱚ ᱫᱚᱦᱚᱭ ᱛᱟᱦᱮᱸᱫ ᱠᱤ ᱡᱤᱨᱟᱹ ᱰᱟᱹᱨ, ᱠᱟᱫᱟᱢ ᱰᱟᱹᱨ, ᱟᱸᱡᱚᱢ ᱟᱠᱟᱫ ᱤᱭᱟᱹ ᱠᱟᱱᱟ? ᱳ ᱵᱚᱞᱮ ᱥᱩᱱᱮ ᱱᱟ ᱛᱩᱢ? ᱚᱱᱟᱢ ᱟᱸᱡᱚᱢ ᱟᱠᱟᱫ ᱥᱮ? ᱡᱤᱨᱟᱹ ᱰᱟᱹᱨ ᱱᱟ, ᱠᱟᱫᱟᱢ ᱰᱟᱹᱨ ᱱᱟ, ᱪᱮᱫ ᱠᱚᱠᱚ ᱫᱚᱦᱚᱭᱟ? ᱵᱤᱨ ᱢᱟᱹᱞᱤ, ᱪᱮᱫ ᱦᱟᱯᱮ ᱱᱟᱦᱟᱜ, ᱠᱟᱭᱨᱟ ᱵᱟᱦᱟ, ᱠᱤᱭᱟᱹ ᱵᱟᱦᱟ, ᱚᱱᱠᱟ ᱡᱚ, ᱢᱟᱱᱮ ᱡᱟᱦᱟᱸᱭ ᱡᱚᱴᱟᱣ ᱠᱚ ᱛᱟᱦᱮᱱ ᱛᱟᱦᱮᱸᱫ, ᱠᱩᱲᱤ ᱡᱚᱴᱟᱣ, ᱛᱚ ᱩᱱᱠᱩ ᱫᱚ ᱚᱱᱠᱟ ᱠᱚ ᱦᱚᱯᱚᱦᱚ ᱛᱟᱦᱮᱸᱫ᱾ ᱡᱟᱦᱟᱸ ᱡᱚᱠᱷᱚᱱ ᱫᱟᱜ ᱞᱩ ᱠᱚ ᱟᱹᱜᱩ ᱛᱟᱦᱮᱸᱫ, ᱫᱟᱜ ᱞᱩ ᱠᱚ ᱥᱮᱱᱚᱜ ᱛᱟᱦᱮᱸᱫ, ᱵᱟᱴ ᱯᱟᱨᱴᱤᱠᱩᱞᱟᱨ ᱧᱩᱛᱩᱢ ᱫᱚ ᱵᱷᱮᱜᱟᱨ ᱛᱟᱦᱮᱱ ᱠᱟᱱ ᱛᱟᱦᱮᱸᱫ᱾ ᱛᱚ ᱚᱱᱠᱟ ᱜᱮ ᱱᱚᱰᱮᱱᱟᱜ ᱦᱚᱸ ᱠᱚᱱᱥᱮᱯᱴ ᱢᱮᱱᱟᱜᱼᱟ ᱠᱤ ᱟᱠᱚ ᱡᱚᱴᱟᱣ ᱡᱚᱴᱟᱣ ᱵᱷᱤᱛᱤᱨ ᱨᱮ ᱚᱱᱟ ᱧᱩᱛᱩᱢ ᱠᱚ ᱫᱚᱦᱚ ᱠᱟᱜ ᱠᱟᱱᱟ, ᱦᱮᱸ᱾ ᱛᱚ ᱚᱱᱟ ᱧᱩᱛᱩᱢ ᱛᱮᱜᱮ ᱯᱩᱨᱟᱹ ᱟᱹᱛᱩ ᱡᱟᱠᱟᱛ ᱦᱚᱲ ᱠᱚ, ᱢᱟᱱᱮ ᱟᱠᱚ ᱡᱚᱴᱟᱣ ᱠᱚ ᱦᱚᱯᱚ ᱟᱠᱟᱱᱟ᱾ ᱚᱱᱟ ᱥᱤᱢᱯᱮᱞ ᱠᱚᱱᱥᱮᱯᱴ, ᱚᱱᱟᱜᱮ ᱦᱩᱭᱥᱤᱞᱤᱝ ᱵᱷᱤᱞᱮᱡᱽ ᱢᱮᱱᱛᱮ ᱠᱚ ᱞᱟᱹᱭᱮᱜᱼᱟ᱾ ᱛᱚ ᱦᱩᱭᱥᱤᱞ ᱠᱟᱛᱮ ᱢᱟᱱᱮ ᱦᱚᱯᱚ ᱟᱠᱚ᱾ ᱛᱚ ᱱᱩᱭᱟᱜ ᱧᱩᱛᱩᱢ ᱤᱧ ᱠᱩᱞᱤᱭᱟ ᱦᱟᱸᱜ, ᱛᱚ ᱧᱮᱞ ᱯᱮ᱾ What is your whistling name? Whistling name, if it is always in practical, okay. Okay. Yes, people used to call me like that. Okay. And it is the long one is, it goes like this. If he or she needs me, that person calls me with a brief one, short one. Okay, it is like that only. That only. ᱛᱚ ᱚᱱᱮ ᱚᱱᱠᱟ ᱛᱟᱠᱚ ᱧᱩᱛᱩᱢ ᱥᱚᱨᱴ ᱨᱮ ᱢᱮᱱᱟᱜᱼᱟ᱾ So this is the also tribal village. Yeah, yeah. What is the tribal community name? Kro Yao here. Kro, Kro. Kro Yao here. This is the tribal name? Oh, no, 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 Khasi. Khasi tribe. Khasi tribe. ᱛᱚ ᱱᱚᱰᱮ ᱫᱚ ᱢᱟᱨᱟᱝ ᱠᱚᱢᱭᱩᱱᱤᱴᱤ ᱢᱮᱜᱷᱟᱞᱚᱭ ᱵᱷᱤᱛᱨᱤ ᱫᱚ ᱠᱷᱟᱥᱤ ᱴᱨᱟᱭᱤᱵᱽ ᱢᱮᱱᱟᱜ ᱠᱚᱣᱟ᱾ ᱛᱚ ᱩᱱᱠᱩ ᱠᱚᱢᱭᱩᱱᱤᱴᱤ ᱨᱮᱜᱮ ᱱᱩᱠᱩ ᱢᱮᱱᱟᱜ ᱠᱚᱣᱟ᱾ So you are pure tribal ᱭᱟ you are adapt Christian? Yeah, I'm a Christian. But this people out here, they are from the Khasi tribe. Khasi tribe. Originally from the Khasi. Okay, okay. But I'm So this is the Khasi tribe tribal costume. ᱱᱚᱣᱟ ᱫᱚ ᱠᱷᱟᱥᱤ ᱴᱨᱟᱭᱤᱵᱽ ᱨᱮᱭᱟᱜ ᱡᱟᱦᱟᱸ ᱴᱨᱟᱰᱤᱥᱚᱱᱟᱞ ᱠᱚᱥᱴᱤᱭᱩᱢ ᱠᱟᱱᱟ, ᱪᱮᱛᱟᱱ ᱨᱮᱠᱚ ᱦᱚᱨᱚᱜ ᱟᱠᱟᱫ, ᱱᱚᱣᱟ ᱦᱚᱸ ᱱᱩᱠᱩ ᱡᱟᱦᱟᱸ ᱜᱚᱜᱚ ᱦᱚᱲ ᱠᱚ ᱦᱚᱨᱚᱜ ᱟᱠᱟᱫᱼᱟ᱾ ᱟᱨ ᱱᱚᱰᱮ ᱯᱟᱱ ᱟᱹᱰᱤ ᱜᱟᱱ ᱠᱚ ᱡᱚᱢᱟ, ᱡᱟᱦᱟᱸ ᱤᱭᱟᱹ ᱢᱮᱱᱟᱜᱼᱟ᱾ So Khasi tribe believe any religion, any god? Yeah, they believe. Okay, ngek ki am kini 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 gablei. Ki Khasi. This is the belief that there is one God, okay, but there is one messenger, and that messenger is, what say we used to call it, Kok, Kok. That's Kok. Kok, yeah. Yes. Yes. male, what's it? Male cock. Okay. Male cock. He believe that that is the messenger to God. Messenger. Okay. Everybody in this world, they believe that there is one God, right? Okay. But the messenger, but they do have a messenger also. Okay, like Christian, messenger is Christ. Any particular, you know, Christian is the church and Hindu is the temple. Particular any, Here. Yes, yes, yes. No, no, no. We don't have that. No, don't have. We don't have that. Okay, yes. Okay, only the Khasi and then, like, Christian, and Khasi and Christian only. Okay, okay. Yeah. Okay. ᱦᱮᱸ, ᱱᱚᱸᱰᱮ ᱫᱚ ᱠᱷᱟᱥᱤ ᱴᱨᱟᱭᱤᱵᱽ ᱢᱮᱱᱟᱜ ᱠᱚᱣᱟ, ᱛᱚ ᱩᱱᱠᱩ ᱫᱚ ᱪᱤᱞᱤ, ᱥᱤᱢ ᱡᱟᱦᱟᱸ ᱵᱟᱝ ᱥᱮ, ᱩᱱᱠᱩ ᱵᱚᱸᱜᱟ ᱠᱚ ᱢᱟᱱᱟᱣ ᱠᱚᱣᱟ, ᱩᱱᱠᱩ ᱢᱟᱱᱮ ᱪᱟᱸᱫᱚ ᱵᱚᱸᱜᱟ ᱦᱟᱜ ᱢᱮᱥᱮᱡᱟᱨ ᱢᱮᱱᱛᱮ ᱠᱚ ᱞᱟᱹᱭᱮᱜᱼᱟ᱾ ᱛᱚ ᱤᱧ ᱦᱚᱸ ᱯᱟᱨᱴᱤᱠᱩᱞᱟᱨ ᱩᱱᱟᱹᱜ ᱢᱟ ᱵᱟᱹᱧ ᱵᱟᱲᱟᱭᱟ᱾ ᱱᱚᱸᱰᱮ ᱠᱷᱟᱥᱤ ᱴᱨᱟᱭᱤᱵᱽ ᱥᱟᱶ ᱫᱚ ᱯᱳᱭᱞᱳ ᱵᱟᱨ ᱤᱧ ᱧᱟᱯᱟᱢ ᱠᱟᱱᱟ᱾ ᱠᱷᱟᱥᱤ ᱴᱨᱟᱭᱤᱵᱽ ᱱᱚᱸᱰᱮ ᱢᱮᱱᱟᱜ ᱠᱚᱣᱟ, ᱛᱚ ᱠᱤᱪᱷᱩ ᱜᱟᱱ ᱫᱚ ᱠᱷᱨᱤᱥᱴᱤᱭᱟᱱ ᱢᱮᱱᱟᱜ ᱠᱚᱣᱟ, ᱠᱤᱪᱷᱩ ᱜᱟᱱ ᱫᱚ ᱠᱷᱟᱥᱤ ᱴᱨᱟᱭᱤᱵᱽ ᱢᱮᱱᱟᱜ ᱠᱚᱣᱟ᱾ ᱟᱨ ᱱᱚᱣᱟ ᱫᱚ ᱛᱟᱠᱚ ᱟᱹᱛᱩ ᱛᱟᱦᱮᱸ ᱞᱮᱱᱟ᱾ ᱟᱨ ᱯᱮᱲᱟᱭᱮᱫ ᱞᱮᱭᱟ ᱠᱚ ᱠᱷᱟᱥᱤ ᱴᱨᱟᱭᱤᱵᱽ ᱚᱲᱟᱜ ᱨᱮ᱾ ᱪᱟ ᱠᱚᱠᱚ, ᱟᱞᱮ ᱞᱮ ᱢᱮᱱᱮᱫ ᱛᱟᱦᱮᱱᱟ ᱩᱴᱷᱟᱹᱣ ᱟᱞᱮ ᱢᱮᱱᱛᱮ, ᱱᱚᱣᱟ ᱫᱚ ᱚᱲᱟᱜ ᱠᱟᱱᱟ, ᱱᱚᱸᱰᱮ ᱢᱤᱫᱴᱟᱝ ᱪᱩᱞᱦᱟᱹ ᱢᱮᱱᱟᱜᱼᱟ᱾ ᱢᱮᱱᱮᱫ ᱠᱚ ᱵᱟᱝᱟ, ᱪᱟ ᱧᱩ ᱛᱚᱨᱟᱭ ᱯᱮᱜᱮ᱾ ᱛᱚ ᱪᱚᱞᱚ ᱴᱷᱤᱠ ᱜᱮᱭᱟ, ᱵᱟᱞᱮ ᱢᱟᱱᱟ ᱫᱟᱲᱮᱭᱟᱜ ᱠᱚᱣᱟ, ᱱᱤᱛᱚᱝ ᱫᱚ ᱥᱮᱱᱚᱜ ᱠᱟᱱ ᱜᱮᱭᱟᱞᱮ᱾ ᱥᱟᱹᱨᱩ ᱠᱟᱱᱟ? ᱟᱪᱪᱷᱟ, ᱥᱟᱹᱨᱩ ᱛᱤᱠᱤ ᱚᱱᱟ ᱥᱟᱶᱛᱮ ᱠᱚ ᱮᱢ ᱟᱠᱟᱫ ᱞᱮᱭᱟ ᱡᱚᱢ ᱵᱟᱠᱷᱨᱟ᱾ ᱡᱩᱫᱤ ᱡᱟᱦᱟᱸᱭ ᱡᱚᱢ ᱵᱟᱠᱷᱨᱟ ᱯᱮ ᱪᱟᱦᱟᱣᱟ ᱛᱚ ᱥᱟᱹᱨᱩ ᱛᱤᱠᱤ, ᱯᱮᱲᱟ ᱠᱚ ᱦᱮᱡ ᱞᱮᱱᱠᱷᱟᱱ ᱥᱟᱹᱨᱩ ᱛᱤᱠᱤ ᱵᱨᱮᱠᱯᱷᱟᱥᱴ ᱵᱟᱠᱷᱨᱟ ᱠᱚ ᱮᱢᱟ ᱠᱚᱣᱟ᱾ ᱳᱦᱳ, ᱱᱚᱜᱼᱚ ᱱᱚᱝᱠᱟ ᱜᱮᱫ ᱠᱟᱛᱮ ᱵᱟᱝ? ᱱᱚᱣᱟ ᱫᱚ ᱥᱟᱹᱨᱩ ᱛᱤᱠᱤ ᱠᱟᱱᱟ᱾ I want to taste. In Khasi we used to call sweet potato, what? What is it? This is not sweet potato. Kosu. This is yam in English. Yam, yam, yam. Understood. Oh. Kosu, kosu hoi. Kajing Ruai Yahweh. Kajing Ruai Yahweh. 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 Kajing Ruai Yahweh. ᱛᱚ ᱟᱹᱰᱤ ᱰᱤᱯᱷᱤᱠᱟᱞᱴ ᱜᱮᱭᱟ ᱯᱨᱚᱱᱟᱣᱩᱱᱥᱤᱭᱮᱥᱚᱱ, ᱛᱚ ᱚᱱᱟᱛᱮ ᱩᱱᱤᱧ ᱨᱚᱲ ᱦᱚᱪᱚ ᱠᱮᱫᱮᱭᱟ᱾ ᱛᱚ ᱱᱚᱣᱟ ᱵᱩᱠ ᱨᱮ ᱰᱤᱴᱮᱞᱥ ᱠᱚ ᱢᱮᱱᱟᱜᱼᱟ᱾ ᱟᱫᱚ ᱟᱞᱮ ᱫᱚ ᱰᱟᱭᱨᱮᱠᱴ ᱜᱮ, ᱢᱟᱱᱮ, ᱦᱚᱭᱛᱳ ᱡᱟᱦᱟᱸᱭ ᱠᱚ ᱠᱤᱨᱤᱧᱟ ᱠᱚ ᱠᱤᱨᱤᱧ ᱫᱟᱲᱮᱭᱟᱜᱼᱟ, ᱟᱨ ᱡᱟᱦᱟᱸᱭ ᱡᱩᱫᱤ ᱟᱹᱰᱤ ᱰᱤᱴᱮᱞᱥ ᱛᱮ ᱵᱟᱰᱟᱭ ᱥᱟᱱᱟᱭᱮᱫ ᱠᱷᱟᱱ ᱫᱚᱠᱚ ᱠᱤᱨᱤᱧ ᱫᱟᱲᱮᱭᱟᱜᱼᱟ᱾ ᱟᱨ ᱵᱟᱹᱠᱤ ᱫᱚ ᱦᱚᱲ ᱠᱚᱣᱟᱜ ᱢᱤᱫ ᱯᱚᱨ ᱤᱱᱯᱷᱚᱨᱢᱮᱥᱚᱱ ᱫᱚᱞᱮ ᱧᱟᱢ ᱠᱮᱫᱟ᱾ ᱟᱨ ᱤᱱᱟᱹᱜᱮ ᱥᱮᱫᱟᱭ ᱠᱷᱚᱱ ᱱᱚᱣᱟ ᱯᱨᱮᱠᱴᱤᱥ ᱦᱤᱡᱩᱜ ᱟᱹᱜᱩᱣᱟᱜ ᱛᱟᱦᱮᱸ ᱠᱟᱱᱟ᱾ ᱟᱨ ᱤᱧ ᱢᱤᱫᱴᱮᱱ ᱟᱨᱴᱤᱠᱮᱞ ᱨᱤᱧ ᱯᱟᱲᱦᱟᱣ ᱞᱮᱫᱟ, ᱢᱟᱱᱮ ᱚᱠᱚᱭᱴᱟᱜ ᱜᱤᱫᱽᱨᱟᱹᱭ ᱡᱟᱱᱟᱢ ᱮᱱᱟ, ᱩᱱᱤ ᱜᱤᱫᱽᱨᱟᱹ ᱫᱚᱠᱚ ᱟᱡ ᱜᱚᱜᱚ ᱥᱮ ᱟᱡ ᱵᱟᱵᱟᱭ ᱧᱩᱛᱩᱢᱮᱭᱟ᱾ ᱟᱨ ᱚᱱᱟ ᱧᱩᱛᱩᱢ ᱫᱚ ᱩᱱᱤ ᱟᱡ ᱜᱚᱜᱚ ᱥᱮ ᱟᱡ ᱵᱟᱵᱟ ᱜᱮᱭ ᱧᱩᱛᱩᱢ ᱫᱟᱲᱮᱭᱟᱜᱼᱟ, ᱢᱮᱱᱞᱤ ᱟᱡ ᱜᱚᱜᱚ᱾ ᱟᱨ ᱚᱱᱟ ᱧᱩᱛᱩᱢ ᱛᱮᱜᱮ ᱠᱚ ᱩᱱᱤ ᱫᱚᱠᱚ ᱦᱚᱦᱚᱣᱟᱭᱟ, ᱚᱱᱮ ᱚᱠᱟᱴᱟᱜ ᱣᱤᱥᱞᱤᱝ ᱥᱮ ᱜᱳᱞ ᱠᱟᱛᱮᱫ ᱫᱚ ᱚᱱᱟᱴᱟᱜ ᱧᱩᱛᱩᱢ ᱠᱚ ᱦᱚᱦᱚᱣᱟᱭᱟ᱾ ᱟᱨ ᱚᱱᱟ ᱪᱷᱟᱰᱟ ᱠᱟᱛᱮᱫ ᱦᱚᱸ ᱞᱳᱠᱮᱞ ᱢᱤᱫᱴᱮᱡ ᱚᱠᱟᱴᱟᱜ ᱧᱩᱛᱩᱢ, ᱟᱵᱚᱣᱟᱜ ᱚᱠᱟᱴᱟᱜ ᱧᱩᱛᱩᱢ ᱦᱮᱱᱟᱜ ᱛᱟᱵᱚᱱᱟ, ᱚᱱᱠᱟ ᱦᱚᱸ ᱱᱩᱠᱩᱣᱟᱜ ᱧᱩᱛᱩᱢ ᱛᱟᱦᱮᱱ ᱛᱟᱠᱚᱣᱟ᱾ ᱟᱨ ᱵᱮᱥᱤᱠᱮᱞᱤ ᱱᱚᱣᱟ ᱫᱚ ᱱᱚᱝᱠᱟ ᱱᱩᱠᱩᱣᱟᱜ ᱟᱠᱚᱣᱟᱜ ᱡᱤᱭᱳᱜᱨᱟᱯᱷᱤᱠᱮᱞ ᱮᱨᱤᱭᱟ ᱥᱮ ᱯᱷᱮᱠᱴᱟᱨ ᱠᱟᱨᱚᱱ ᱛᱮ, ᱢᱟᱱᱮ ᱡᱩᱫᱟᱹ ᱡᱩᱫᱟᱹ ᱵᱩᱨᱩ ᱨᱮ ᱢᱮᱱᱟᱜ ᱠᱚᱣᱟ ᱛᱚ, ᱟᱫᱚ ᱚᱱᱟ ᱠᱚᱱᱵᱷᱟᱨᱥᱮᱥᱚᱱ ᱨᱚᱲ ᱫᱚ ᱵᱟᱝ ᱟᱸᱡᱚᱢᱚᱜᱼᱟ ᱟᱹᱰᱤ ᱥᱟᱺᱜᱤᱧ ᱦᱟᱹᱵᱤᱡ᱾ ᱛᱚ ᱚᱱᱟ ᱜᱳᱞ ᱛᱮᱠᱚ ᱟᱸᱡᱚᱢᱟ ᱤᱱᱯᱷᱚᱨᱢᱮᱥᱚᱱ, ᱥᱮ ᱢᱤᱫ ᱵᱟᱨ ᱴᱚᱞᱟ ᱯᱟᱲᱟ ᱠᱚᱨᱮ ᱫᱚ ᱱᱚᱣᱟ ᱨᱮᱭᱟᱜ ᱟᱭᱰᱤᱭᱟ ᱟᱵᱚ ᱠᱚᱣᱟᱜ ᱦᱮᱱᱟᱜ ᱜᱮᱭᱟ᱾ ᱥᱮ ᱛᱤᱦᱤᱧ ᱫᱤᱱ ᱨᱮᱱ ᱟᱵᱚ ᱵᱚᱭᱦᱟ ᱠᱚ, ᱦᱚᱲ ᱠᱚ, ᱚᱠᱚᱭ ᱠᱚ ᱴᱟᱣᱩᱱ ᱠᱚᱨᱮ ᱠᱚ ᱛᱟᱦᱮᱱ ᱠᱟᱱ, ᱩᱱᱠᱩ ᱠᱚᱫᱚ ᱤᱱᱟᱹᱜ ᱟᱭᱰᱤᱭᱟ ᱵᱟᱹᱱᱩᱜᱼᱟ᱾ ᱚᱱᱠᱟ ᱜᱳᱞ ᱠᱚᱛᱮ ᱦᱚᱲ ᱠᱚ ᱜᱟᱞᱢᱟᱨᱟᱜ ᱠᱟᱱ ᱛᱟᱦᱮᱱᱟ, ᱥᱮ ᱡᱩᱫᱟᱹ ᱡᱩᱫᱟᱹ ᱟᱣᱟᱡᱽ ᱠᱚ ᱩᱰᱩᱠᱮᱫ ᱠᱟᱱ ᱛᱟᱦᱮᱱᱟ᱾ ᱚᱱᱟ ᱫᱚ ᱱᱤᱛ ᱦᱚᱸ ᱱᱚᱰᱮ ᱢᱤᱫ ᱵᱟᱨ ᱠᱚ ᱩᱰᱩᱠᱮᱫ ᱠᱟᱱ ᱜᱮᱭᱟ᱾ ᱟᱫᱚ ᱟᱹᱰᱤ ᱡᱚᱛᱚ ᱚᱱᱠᱟ ᱟᱹᱰᱤ ᱵᱟᱰᱟᱭ ᱠᱚᱫᱚ ᱵᱟᱞᱮ ᱧᱟᱢ ᱞᱮᱫ ᱠᱚᱣᱟ᱾ ᱢᱤᱫᱴᱮᱡ ᱠᱚᱲᱟᱭ ᱛᱟᱦᱮᱸ ᱠᱟᱱᱟ, ᱩᱱᱤ ᱦᱚᱸ ᱛᱷᱚᱲᱟᱭ ᱞᱟᱹᱭ ᱵᱟᱲᱟᱣᱟᱫ ᱞᱮᱭᱟ᱾ ᱛᱚ ᱤᱱᱟᱹᱜᱮ ᱵᱮᱥᱤᱠ ᱫᱚ ᱱᱚᱰᱮ ᱜᱮ᱾ ᱟᱫᱚ ᱥᱳᱥᱟᱞ ᱢᱤᱰᱤᱭᱟ ᱠᱟᱨᱚᱱ ᱛᱮ ᱱᱚᱣᱟ ᱡᱟᱭᱜᱟ ᱫᱚ ᱟᱹᱰᱤ ᱯᱷᱮᱢᱟᱥ ᱜᱮᱭᱟ, ᱥᱮ ᱱᱚᱝᱠᱟᱱᱟᱜ ᱫᱚ ᱦᱚᱭᱛᱳ ᱮᱴᱟᱜ ᱡᱟᱭᱜᱟ ᱨᱮᱦᱚᱸ ᱛᱟᱦᱮᱸ ᱫᱟᱲᱮᱭᱟᱜ ᱜᱮᱭᱟ᱾ ᱚᱱᱠᱟ ᱫᱚ ᱵᱟᱝ ᱡᱮ ᱱᱚᱣᱟ ᱜᱮ ᱠᱟᱱᱟ, ᱟᱫᱚ ᱯᱷᱳᱠᱟᱥ ᱨᱮ ᱦᱚᱭᱛᱳ ᱵᱟᱝ ᱦᱮᱡ ᱠᱟᱱᱟ᱾ ᱥᱮ ᱟᱵᱚ ᱠᱚ ᱛᱟᱞᱟᱨᱮ ᱡᱟᱦᱟᱸ ᱨᱮ ᱡᱩᱫᱤ ᱚᱱᱠᱟᱱᱟᱜ ᱯᱨᱮᱠᱴᱤᱥ ᱦᱮᱱᱟᱜ ᱠᱷᱟᱡ, ᱵᱟᱰᱟᱭ ᱦᱚᱪᱚ ᱵᱚᱱ ᱯᱮ ᱤᱭᱟᱹ ᱨᱮ, ᱠᱚᱢᱮᱱᱴ ᱠᱚᱨᱮ᱾ ᱱᱤᱭᱟᱹ ᱜᱮ᱾ ᱟᱫᱚ ᱵᱷᱳᱴᱟᱨ ᱟᱭᱰᱤ ᱫᱚ ᱚᱱᱟ ᱦᱩᱭᱥᱮᱞ ᱧᱩᱛᱩᱢ ᱛᱮ ᱛᱟᱦᱮᱱ ᱛᱟᱠᱚᱣᱟ ᱥᱮ? One interesting question. That you have a voter ID, you know? Right. Voter, yeah, voter ID. Sure, sure, I do. So your name is with that particular name, or you with the other name, the common name which other people call you of? My name. No, like in the voter ID, you have like two name, no? The one name is whistling name, another is the and the other, Oh, no, no, no. The name is only that is particular name. Okay. Okay. Whistling name is like we used to call this one. Kajingruai Yaobei. It's the one. Okay. And then we have another one, Kajingruai Khanrao. Jingruai Khanrao. Another one. We have two types. Every person, every person we have two types of Jingruai. ᱦᱚᱭᱛᱳ ᱟᱵᱚ ᱞᱮᱠᱟ ᱜᱮ ᱛᱷᱚᱲᱟ ᱢᱤᱞᱟᱹᱜ ᱠᱟᱱᱟ ᱡᱮ ᱪᱮᱛᱟᱱ ᱧᱩᱛᱩᱢ, ᱵᱷᱤᱛᱨᱤ ᱧᱩᱛᱩᱢ, ᱪᱮᱛᱟᱱ ᱧᱩᱛᱩᱢ᱾ More details, you can go through this book and you Okay, brother, thank you so much. ᱦᱚᱲ ᱠᱚ ᱢᱟᱱᱮ ᱵᱟᱝ ᱠᱟᱱᱟ ᱴᱟᱣᱩᱱ ᱨᱮ, ᱴᱟᱣᱩᱱ ᱨᱮᱱ᱾ ᱦᱮᱸ᱾ ᱮᱠᱪᱩᱭᱮᱞᱤ ᱥᱤᱱ ᱟᱞᱮ ᱥᱟᱞᱟᱜ ᱱᱚᱣᱟ ᱦᱩᱭᱮᱱᱟ, ᱠᱚᱢᱯᱞᱤᱴᱞᱤᱧ ᱞᱟᱹᱭ ᱟᱯᱮ ᱠᱟᱱᱟ᱾ ᱤᱧ ᱡᱚᱠᱷᱚᱱ ᱦᱚᱞᱟ ᱫᱚ ᱵᱟᱝᱟ, ᱢᱟᱦᱫᱮᱨ ᱦᱤᱞᱳᱜ ᱤᱧ ᱦᱤᱡᱩᱜ ᱢᱟᱲᱟᱝ ᱨᱮ ᱤᱧ ᱟᱥᱟᱢ ᱠᱷᱚᱱ ᱱᱩᱭᱤᱧ ᱢᱮᱛᱟᱫ ᱫᱮᱭᱟ, ᱚᱸᱰᱮ ᱢᱤᱫᱴᱟᱝ ᱥᱴᱟᱰᱤ ᱧᱚᱜ ᱢᱮ, ᱢᱤᱫᱴᱟᱝ ᱱᱚᱝᱠᱟᱱ ᱵᱷᱤᱞᱮᱡᱽ ᱢᱮᱱᱟᱜᱼᱟ ᱡᱟᱦᱟᱸ ᱴᱷᱮᱱ ᱫᱚ ᱦᱩᱭᱥᱤᱞ ᱵᱷᱤᱞᱮᱡᱽ ᱢᱮᱱᱛᱮ ᱠᱚ ᱢᱮᱛᱟᱜᱼᱟ, ᱦᱩᱭᱥᱤᱞ ᱟᱛᱮ ᱠᱚ ᱨᱚᱯᱚᱲᱟ, ᱯᱩᱨᱟᱹ ᱠᱚᱱᱵᱷᱟᱨᱥᱮᱥᱚᱱ ᱥᱮᱱᱚᱜᱼᱟ ᱚᱸᱰᱮ᱾ ᱛᱚ ᱤᱧ ᱫᱚ ᱚᱠᱟ ᱠᱷᱚᱱ ᱪᱚ ᱟᱸᱡᱚᱢ ᱞᱮᱫᱟᱹᱧ, ᱢᱤᱫᱴᱟᱝ ᱟᱨᱴᱤᱠᱟᱞ ᱤᱧ ᱧᱮᱞ ᱞᱮᱜᱼᱟ, ᱛᱚ ᱚᱱᱟ ᱟᱨᱴᱤᱠᱟᱞ ᱫᱚ ᱱᱩᱭ ᱦᱚᱸᱭ ᱧᱮᱞ ᱞᱮᱜᱼᱟ᱾ ᱛᱚ ᱟᱹᱞᱤᱧ ᱫᱚ ᱪᱮᱫ ᱞᱤᱧ ᱪᱤᱠᱟ ᱠᱮᱜᱼᱟ, ᱱᱩᱭ ᱰᱟᱭᱨᱮᱠᱴ ᱮ ᱠᱚᱱᱴᱟᱠᱴ ᱠᱮᱫ ᱠᱚᱣᱟ ᱱᱚᱰᱮ᱾ ᱦᱩᱭᱥᱞᱤᱝ ᱵᱷᱤᱞᱮᱡᱽ᱾ ᱦᱮᱸ, ᱦᱩᱭᱥᱞᱤᱝ ᱵᱷᱤᱞᱮᱡᱽ ᱢᱮᱜᱷᱟᱞᱚᱭ ᱨᱮ ᱢᱮᱱᱟᱜᱼᱟ, ᱥᱩᱨ ᱨᱮ ᱢᱮᱱᱟᱜᱼᱟ, ᱥᱮᱱᱚᱜ ᱟᱵᱚᱱ, ᱵᱷᱤᱡᱤᱴ ᱟᱵᱚᱱ᱾ ᱟᱫᱚ ᱟᱞᱮᱭᱟᱜ ᱮᱠᱥᱯᱮᱠᱴ ᱫᱚ ᱟᱹᱰᱤ ᱦᱟᱭ ᱛᱟᱦᱮᱸ ᱞᱮᱱᱟ ᱠᱤ ᱥᱮᱱᱚᱜ ᱟᱵᱚᱱ, ᱟᱹᱛᱩ ᱵᱚᱱ ᱫᱟᱬᱟᱱᱟ ᱟᱨ ᱟᱠᱚ ᱚᱠᱟ ᱞᱮᱠᱟ ᱨᱮᱠᱚ ᱨᱚᱯᱚᱲ ᱠᱟᱱᱟ, ᱠᱚᱱᱵᱷᱟᱨᱥᱮᱥᱚᱱ ᱦᱩᱭᱥᱤᱞ ᱛᱮ, ᱠᱤ ᱚᱱᱟ ᱵᱚᱱ ᱧᱮᱞ ᱠᱚᱣᱟ᱾ ᱛᱚ ᱡᱚᱠᱷᱚᱱ ᱟᱞᱮ ᱚᱱᱟ ᱠᱚ ᱮᱠᱥᱯᱮᱠᱴ ᱠᱟᱛᱮ ᱞᱮ ᱦᱮᱡ ᱮᱱᱟ ᱟᱨ ᱱᱚᱰᱮ ᱞᱮ ᱥᱮᱴᱮᱨ ᱮᱱᱟ, ᱛᱚ ᱱᱚᱰᱮ ᱫᱚ ᱠᱤᱪᱷᱤ ᱢᱟᱱᱮ ᱚᱞᱜᱟ ᱦᱩᱭᱮᱱᱟ, ᱠᱷᱟᱹᱞᱤ ᱧᱩᱛᱩᱢ ᱜᱮ ᱛᱟᱠᱚ ᱚᱱᱠᱟ ᱛᱟᱦᱮᱸ ᱠᱚᱜᱼᱟ, ᱟᱨ ᱵᱟᱫ ᱵᱟᱹᱠᱤ ᱟᱹᱵᱤᱱ ᱵᱤᱱ ᱵᱟᱲᱟᱭᱟ, ᱥᱚᱢᱡᱷᱟᱹᱣ ᱤᱧ ᱵᱤᱱ, ᱤᱧ ᱫᱚ ᱵᱟᱹᱧ ᱥᱚᱢᱡᱷᱟᱹᱣ ᱞᱮᱱᱟ ᱪᱮᱫ ᱦᱚᱸ᱾ ᱢᱟᱱᱮ ᱚᱱᱟ ᱱᱤᱭᱚᱢ ᱫᱚ ᱞᱟᱦᱟ ᱠᱷᱚᱡ ᱛᱟᱦᱮᱸ ᱠᱟᱱ ᱜᱮᱭᱟ ᱥᱮ ᱱᱤᱛ ᱦᱚᱸ ᱢᱮᱱᱟᱜ ᱜᱮᱭᱟ, ᱡᱮ ᱢᱤᱫᱴᱮᱡ ᱜᱤᱫᱽᱨᱟᱹᱭ ᱡᱟᱱᱟᱢ ᱞᱮᱱᱠᱷᱟᱡ ᱫᱚ ᱟᱡ ᱜᱚᱜᱚ ᱢᱤᱫᱴᱮᱡ ᱧᱩᱛᱩᱢ ᱦᱩᱭᱩᱜᱼᱟ, ᱚᱱᱟ ᱦᱩᱭᱥᱮᱞ ᱛᱮ᱾ ᱚᱱᱟᱴᱟᱜ ᱫᱚ ᱢᱮᱱᱟᱜ ᱜᱮᱭᱟ᱾ ᱟᱨ ᱢᱤᱫᱴᱮᱡ ᱥᱟᱹᱨᱤ ᱧᱩᱛᱩᱢ ᱛᱟᱦᱮᱱ ᱛᱟᱠᱚᱣᱟ, ᱟᱵᱚ ᱞᱮᱠᱟᱜᱮ ᱦᱚᱭᱛᱳ ᱵᱷᱤᱛᱨᱤ ᱧᱩᱛᱩᱢ ᱟᱨ ᱵᱟ ᱦᱚᱦᱚ ᱧᱩᱛᱩᱢ ᱚᱱᱠᱟ᱾ ᱛᱚ ᱚᱱᱟ ᱦᱩᱭᱥᱮᱞ ᱛᱮᱫᱚ ᱠᱷᱟᱹᱞᱤ ᱚᱱᱟ ᱧᱩᱛᱩᱢ ᱜᱮ ᱢᱤᱫᱴᱮᱡ ᱟᱲᱟᱝ, ᱢᱤᱫᱴᱮᱡ ᱦᱩᱭᱥᱮᱞ ᱠᱮᱫᱟ ᱵᱚᱞᱮ᱾ ᱩᱱᱤ ᱢᱤᱫᱴᱮᱡ ᱯᱟᱨᱴᱤᱠᱩᱞᱟᱨ ᱦᱚᱲᱟᱜ ᱫᱚ ᱚᱱᱟ ᱜᱮ ᱦᱩᱭᱱᱟ᱾ ᱟᱫᱚ ᱚᱱᱟ ᱧᱩᱛᱩᱢ, ᱚᱱᱟ ᱠᱚ ᱜᱚᱞ ᱞᱮᱠᱷᱟᱡ, ᱚᱱᱟ ᱮᱨᱤᱭᱟ ᱨᱮᱱ ᱦᱚᱲ ᱫᱚᱠᱚ ᱵᱟᱰᱟᱭ ᱜᱮᱭᱟ, ᱚᱱᱟ ᱫᱚ ᱩᱱᱤᱭᱟᱜ ᱠᱟᱱᱟ, ᱩᱱᱤᱭᱟᱜ ᱴᱨᱮᱰᱢᱟᱨᱠ ᱞᱮᱠᱟ ᱦᱩᱭᱱᱟ᱾ ᱟᱫᱚ ᱚᱱᱟ ᱠᱚ ᱜᱚᱞ ᱞᱮᱠᱷᱟᱡ ᱫᱚ ᱩᱱᱤ ᱠᱚ ᱦᱚᱦᱚᱣᱟᱭ ᱠᱟᱱᱟ ᱢᱮᱱᱛᱮ ᱠᱚ ᱵᱟᱰᱟᱭᱟ, ᱟᱨ ᱩᱱᱤ ᱫᱚ ᱮᱴᱟᱜ ᱦᱚᱲ ᱠᱚ ᱚᱨᱚᱝ ᱧᱟᱢᱮᱭᱟ ᱚᱱᱟᱛᱮ, ᱟᱪᱪᱷᱟ᱾ ᱟᱨ ᱠᱚ ᱦᱚᱦᱚᱣᱟᱭᱟ ᱚᱱᱟ ᱡᱟᱭᱜᱟ ᱛᱮ᱾ ᱟᱨ ᱦᱚᱦᱚ ᱠᱟᱛᱮ ᱪᱮᱫ ᱵᱟᱠᱷᱨᱟ ᱠᱚ ᱦᱚᱦᱚ ᱛᱟᱦᱮᱱᱟ, ᱚᱱᱟ ᱫᱚ, ᱚᱱᱟ ᱡᱤᱱᱤᱥ ᱫᱚ ᱚᱸᱰᱮ ᱠᱚ ᱜᱟᱞᱢᱟᱨᱟᱣᱟ ᱥᱮ ᱚᱠᱟ ᱵᱟᱠᱷᱨᱟ ᱠᱚ ᱦᱚᱦᱚ ᱤᱫᱤ ᱛᱟᱦᱮᱱᱟ, ᱚᱱᱟ ᱚᱱᱟ ᱫᱚ ᱟᱠᱚᱣᱟᱜ ᱨᱚᱲ ᱛᱮ᱾ ᱟᱠᱚᱣᱟᱜ ᱠᱟᱛᱷᱟ᱾ ᱠᱷᱟᱹᱞᱤ ᱤᱱᱟᱹ ᱦᱚᱦᱚ ᱧᱩᱛᱩᱢ ᱛᱮᱜᱮ ᱚᱱᱟ ᱛᱮᱠᱚ ᱜᱟᱞᱢᱟᱨᱟᱣᱟ᱾ ᱠᱤᱱᱛᱩ ᱡᱮ ᱡᱚᱛᱚ ᱡᱤᱱᱤᱥ ᱡᱮ ᱦᱤᱡᱩᱜ ᱢᱮ, ᱪᱟᱞᱟᱜ ᱢᱮ, ᱪᱮᱫ ᱮᱢ ᱪᱤᱠᱟᱹᱭᱮᱫᱟ, ᱫᱟᱠᱟᱢ ᱡᱚᱢ ᱠᱮᱫᱟ ᱥᱮ ᱵᱟᱝ, ᱚᱱᱠᱟ ᱫᱚ ᱦᱩᱭᱥᱮᱞ ᱛᱮᱫᱚ ᱵᱟᱠᱚ ᱜᱟᱞᱢᱟᱨᱟᱣᱟ᱾ ᱵᱟᱹᱱᱩᱜ ᱟᱹᱱᱤᱡ, ᱦᱳᱭ᱾ ᱤᱱᱟᱹᱧ ᱵᱩᱡᱷᱟᱹᱣ ᱠᱮᱫᱟ ᱵᱟᱴ ᱤᱧ ᱫᱚ᱾ ᱮᱠᱡᱮᱠᱴᱞᱤ ᱯᱩᱨᱟᱹ ᱥᱴᱳᱨᱤ ᱫᱚ ᱟᱵᱚ ᱫᱚ ᱚᱱᱟ ᱨᱮᱭᱟᱜ ᱵᱮᱠ ᱥᱴᱳᱨᱤ ᱫᱚ ᱵᱟᱵᱚ ᱵᱟᱲᱟᱭᱟ ᱠᱤ ᱪᱮᱫᱟᱜ ᱧᱩᱛᱩᱢ ᱢᱟ ᱧᱩᱛᱩᱢ ᱦᱚᱸ ᱱᱚᱨᱢᱟᱞ ᱧᱩᱛᱩᱢ ᱦᱚᱸᱠᱚ ᱫᱚᱦᱚ ᱫᱟᱲᱮᱭᱟᱜᱼᱟ, ᱵᱟᱴ ᱦᱩᱭᱥᱤᱞᱤᱝ ᱧᱩᱛᱩᱢ ᱛᱮ ᱡᱚᱠᱷᱚᱱ ᱡᱟᱱᱟᱢ ᱯᱚᱨᱮ ᱪᱮᱫ ᱠᱚ ᱫᱚᱦᱚ ᱟᱠᱚ, ᱚᱱᱟ ᱠᱚᱫᱚ ᱵᱟᱠᱚ ᱵᱟᱲᱟᱭᱟ᱾ ᱚᱱᱟ ᱠᱟᱛᱷᱟ ᱩᱱᱤ ᱠᱚᱲᱟᱭ ᱞᱟᱹᱭ ᱞᱮᱫ ᱜᱮᱭᱟ, ᱠᱤᱱᱛᱩ ᱛᱤᱥ ᱠᱷᱚᱡ ᱚᱱᱟ ᱮᱦᱚᱵ ᱮᱱᱟ ᱟᱨ ᱪᱮᱫᱟᱜ ᱮᱦᱚᱵ ᱮᱱᱟ, ᱩᱱᱠᱩ ᱢᱟᱱᱮ ᱛᱤᱱᱟᱹᱜ ᱠᱚ ᱟᱸᱡᱚᱢ ᱠᱟᱜᱼᱟ ᱡᱮ ᱟᱹᱰᱤ ᱞᱟᱦᱟ ᱠᱷᱚᱡ ᱜᱮ ᱱᱚᱣᱟ ᱫᱚ, ᱢᱟᱱᱮ ᱥᱚ ᱥᱚ ᱵᱚᱪᱷᱚᱨ ᱞᱟᱦᱟ ᱠᱷᱚᱡ ᱠᱚ ᱞᱟᱹᱭ ᱮᱫᱟ, ᱛᱮ ᱚᱱᱠᱟ ᱜᱮ ᱯᱨᱮᱠᱴᱤᱥ ᱦᱮᱡ ᱟᱠᱟᱱᱟ᱾ ᱱᱤᱭᱟᱹ ᱜᱮᱠᱚ ᱯᱨᱮᱠᱴᱤᱥ ᱟᱹᱜᱩ ᱟᱠᱟᱫᱟ᱾ ᱛᱚ ᱚᱠᱚᱭ ᱮᱦᱚᱵ ᱞᱮᱫᱟ, ᱪᱮᱫ ᱠᱟᱨᱚᱱ ᱛᱮᱠᱚ ᱮᱦᱚᱵ ᱞᱮᱫᱟ, ᱟᱨ ᱡᱟᱹᱥᱛᱤ ᱠᱟᱭᱛᱮ ᱩᱱᱤ ᱠᱚᱲᱟ ᱚᱠᱟᱴᱟᱜ ᱞᱟᱹᱭ ᱠᱮᱫ, ᱚᱱᱟ ᱫᱚ ᱫᱟᱭᱟ ᱟᱨ ᱫᱩᱞᱟᱹᱲ ᱛᱮ ᱢᱤᱫᱴᱮᱡ ᱜᱚᱜᱚ ᱢᱤᱫᱴᱮᱡ ᱜᱤᱫᱽᱨᱟᱹᱭ ᱡᱟᱱᱟᱢ ᱞᱮ ᱠᱟᱛᱮ ᱢᱤᱫᱴᱮᱡ ᱚᱠᱟᱴᱟᱜ ᱤᱢᱳᱥᱚᱱ, ᱟᱴᱟᱪᱢᱮᱱᱴ ᱥᱮ ᱚᱠᱟᱴᱟᱜ ᱡᱚᱛᱚ ᱦᱚᱲ ᱜᱮ ᱚᱱᱟ ᱢᱟ ᱛᱟᱦᱮᱱ ᱜᱮ, ᱛᱚ ᱥᱯᱮᱥᱟᱞᱤ ᱱᱩᱠᱩ ᱮᱠᱥᱯᱨᱮᱥ ᱠᱟᱫᱟ ᱡᱮ ᱪᱮᱫ ᱱᱚᱝᱠᱟ ᱚᱱᱟ ᱦᱩᱭᱥᱤᱞ ᱛᱮ, ᱚᱱᱟ ᱩᱱᱤ ᱫᱚ ᱢᱤᱫᱴᱮᱡ ᱥᱯᱮᱥᱟᱞᱤ ᱚᱱᱟ ᱫᱚ ᱢᱟᱱᱮ ᱜᱤᱫᱽᱨᱟᱹ ᱡᱟᱱᱟᱢᱚᱜ ᱞᱟᱦᱟ ᱨᱮᱫᱚ ᱵᱟᱠᱚ ᱞᱟᱹᱭ ᱫᱟᱲᱮᱭᱟᱜᱼᱟ ᱚᱠᱚᱭ ᱫᱚ, ᱥᱮ ᱟᱡ ᱜᱚᱜᱚ ᱦᱚᱸ ᱵᱟᱭ ᱢᱮᱱ ᱫᱟᱲᱮᱭᱟᱜᱼᱟ ᱡᱮ ᱱᱚᱣᱟ ᱦᱟᱸᱜ ᱤᱧ ᱧᱩᱛᱩᱢᱮᱭᱟ ᱢᱮᱱᱛᱮ᱾ ᱚᱱᱟ ᱠᱟᱛᱮ ᱜᱮ ᱤᱱ ᱥᱚᱢᱚᱭ ᱨᱮ ᱚᱠᱟᱴᱟᱜ ᱯᱷᱤᱞᱤᱝ ᱛᱟᱦᱮᱱ ᱛᱟᱭᱟ, ᱚᱱᱟ ᱦᱤᱥᱟᱹᱵ ᱛᱮᱜᱮ ᱚᱱᱠᱟ ᱧᱩᱛᱩᱢ ᱫᱚᱠᱚ ᱮᱢᱟ ᱠᱚᱣᱟ ᱵᱚᱞᱮ᱾ ᱚᱱᱟ ᱠᱟᱱᱟ ᱟᱥᱚᱞ ᱠᱟᱛᱷᱟ ᱫᱚ᱾ ᱛᱚ ᱴᱷᱤᱠ ᱜᱮᱭᱟ, ᱟᱞᱮ ᱢᱟ ᱡᱟᱦᱟᱸ ᱞᱮ ᱮᱠᱥᱯᱮᱠᱴ ᱞᱮᱜᱼᱟ ᱥᱮᱛᱟᱜ ᱠᱷᱚᱱ 7 ᱵᱟᱡᱮ ᱠᱷᱚᱱ ᱱᱤᱛᱚᱝ 4 ᱵᱟᱡᱟᱜ ᱞᱟᱹᱜᱤᱫ, ᱚᱱᱟ ᱠᱚᱢᱟ ᱩᱱᱟᱹᱜ ᱢᱟ ᱵᱟᱞᱮ ᱮᱱᱡᱚᱭ ᱫᱟᱲᱮᱭᱟᱫᱟ, ᱵᱟᱴ ᱦᱚᱨ ᱡᱟᱨᱱᱤ ᱫᱚ ᱴᱷᱤᱠ ᱜᱮ ᱛᱟᱦᱮᱸ ᱞᱮᱱᱟ᱾ ᱵᱟᱴ ᱱᱤᱛᱚᱝ ᱢᱤᱫᱴᱟᱝ ᱤᱱᱴᱟᱨᱮᱥᱴᱤᱝ ᱡᱟᱭᱜᱟᱧ ᱥᱮᱱᱚᱜ ᱠᱟᱱᱟ, ᱵᱟᱹᱧ ᱞᱟᱹᱭ ᱟᱯᱮᱭᱟ ᱱᱤᱛᱚᱝ ᱫᱚ, ᱚᱸᱰᱮ ᱥᱮᱱ ᱠᱟᱛᱮ ᱱᱟᱜ ᱤᱧ ᱞᱟᱹᱭ ᱟᱯᱮᱭᱟ᱾ ᱠᱤᱱᱛᱩ ᱢᱚᱡᱟ ᱟᱹᱰᱤ ᱜᱟᱱ ᱯᱮ ᱵᱩᱡᱷᱟᱹᱣᱟ, ᱟᱹᱰᱤ ᱢᱚᱥᱛ ᱵᱷᱤᱭᱩ ᱢᱮᱱᱟᱜᱼᱟ ᱢᱤᱫᱴᱟᱝ ᱡᱟᱭᱜᱟ ᱨᱮ᱾ ᱚᱸᱰᱮ ᱱᱟᱦᱟᱜ ᱞᱮ ᱥᱮᱱᱚᱜ ᱠᱟᱱᱟ, ᱚᱸᱰᱮ ᱠᱷᱚᱱ ᱥᱩᱨ ᱜᱮᱭᱟ, ᱯᱟᱞᱮ 20 ᱢᱤᱱᱤᱴ ᱜᱟᱱ ᱞᱟᱜᱟᱜᱼᱟ᱾ ᱛᱚ ᱮᱱᱡᱚᱭ ᱯᱮ ᱡᱟᱨᱱᱤ, ᱚᱸᱰᱮ ᱥᱮᱴᱮᱨ ᱞᱮᱱ ᱜᱮᱵᱚᱱ᱾ ᱮᱠᱪᱩᱭᱮᱞᱤ ᱡᱟᱦᱟᱸ ᱵᱷᱤᱭᱩ ᱯᱚᱭᱮᱱᱴ ᱠᱟᱛᱷᱟᱧ ᱞᱟᱹᱭᱮᱫ ᱛᱟᱦᱮᱱ, ᱡᱟᱦᱟᱸᱧ ᱫᱮᱠᱷᱟᱣ ᱯᱮᱧ ᱞᱟᱹᱭᱮᱫ ᱠᱟᱱ ᱛᱟᱦᱮᱱ, ᱚᱸᱰᱮᱧ ᱥᱮᱴᱮᱨ ᱟᱠᱟᱱᱟ᱾ ᱟᱨ ᱵᱷᱤᱭᱩ ᱫᱚ ᱱᱚᱣᱟ ᱠᱟᱱᱟ, ᱱᱚᱸᱰᱮ ᱠᱷᱚᱱ ᱦᱟᱱᱛᱮ ᱧᱮᱞ ᱯᱮ ᱠᱤ ᱦᱟᱱᱛᱮ ᱪᱚᱴ ᱫᱷᱟᱹᱵᱤᱡ ᱟᱹᱛᱩ ᱢᱮᱱᱟᱜᱼᱟ ᱱᱚᱛᱮ ᱦᱚᱸ, ᱟᱨ ᱱᱚᱣᱟ ᱫᱚ ᱵᱨᱤᱡᱽ ᱢᱮᱱᱟᱜᱼᱟ ᱱᱚᱣᱟ ᱯᱟᱥᱴᱟ ᱠᱷᱚᱱ ᱦᱟᱱᱟ ᱯᱟᱥᱴᱟ ᱥᱮᱱᱚᱜ ᱵᱟᱠᱷᱨᱟ᱾ ᱟᱨ ᱱᱤᱛᱚᱜ ᱱᱟᱦᱟᱜ ᱰᱨᱳᱱ ᱱᱟᱦᱟᱜ ᱞᱮ ᱚᱴᱟᱝ ᱞᱟᱹᱜᱤᱫ, ᱟᱨ ᱰᱨᱳᱱ ᱵᱷᱤᱭᱩ ᱱᱟᱦᱟᱜ ᱞᱮ ᱫᱮᱠᱷᱟᱣ ᱟᱯᱮᱭᱟ᱾ ᱟᱨ ᱦᱟᱸᱰᱮ ᱢᱮᱱᱟᱜᱼᱟ ᱪᱮᱫ, ᱥᱟᱱᱥᱮᱴᱚᱜ ᱠᱟᱱᱟ ᱱᱚᱸᱰᱮ ᱱᱚᱛᱮ ᱨᱮ, ᱛᱚ ᱟᱹᱰᱤ ᱢᱚᱥᱛ ᱵᱩᱡᱷᱟᱹᱜ ᱠᱟᱱᱟ᱾ ᱛᱚ ᱮᱠᱪᱩᱭᱮᱞᱤ ᱱᱚᱣᱟ ᱫᱚ ᱢᱤᱫᱴᱟᱝ ᱦᱮᱝᱜᱤᱝ ᱵᱨᱤᱡᱽ ᱠᱟᱱᱟ, ᱟᱨ ᱱᱚᱰᱮ ᱫᱚ ᱣᱟᱴᱟᱨᱯᱷᱚᱞ ᱢᱮᱱᱟᱜᱼᱟ, ᱵᱟᱴ ᱱᱤᱛᱚᱝ ᱫᱚ ᱵᱟᱹᱱᱩᱜ ᱟᱹᱱᱤᱡ᱾ ᱢᱮᱜᱷᱟᱞᱚᱭ ᱨᱮᱢᱟ ᱵᱟᱰᱟᱭ ᱜᱮ ᱟᱹᱰᱤ ᱜᱟᱱ ᱣᱟᱴᱟᱨᱯᱷᱚᱞ ᱢᱮᱱᱟᱜᱼᱟ᱾ ᱛᱚ ᱱᱚᱰᱮ ᱱᱤᱛᱚᱝ ᱠᱟᱹᱴᱤᱡ ᱪᱩᱞᱩᱝ ᱫᱟᱜ ᱢᱮᱱᱟᱜᱼᱟ᱾ ᱱᱚᱣᱟ ᱫᱚ ᱡᱟᱹᱯᱩᱫ ᱫᱤᱱ ᱫᱚ ᱣᱟᱴᱟᱨᱯᱷᱚᱞ ᱪᱚᱴ ᱠᱷᱚᱱ ᱦᱤᱡᱩᱜᱼᱟ, ᱟᱨ ᱱᱚᱝᱠᱟᱛᱮ ᱫᱟᱜ ᱞᱤᱸᱡᱤᱱᱟ ᱞᱟᱛᱟᱨ ᱥᱮᱫ ᱱᱟᱛᱮ᱾ ᱟᱨ ᱱᱚᱛᱮ ᱨᱮᱫᱚ ᱟᱹᱛᱩ ᱢᱮᱱᱟᱜ ᱜᱮᱭᱟ, ᱦᱟᱱᱛᱮ ᱯᱩᱨᱟᱹ ᱞᱮ ᱥᱮᱱ ᱞᱮᱱᱟ ᱢᱤᱫᱴᱟᱝ ᱡᱟᱦᱟᱸ ᱦᱩᱭᱥᱤᱞ ᱵᱷᱤᱞᱮᱡᱽ ᱞᱮ ᱥᱮᱱ ᱞᱮᱱᱟ, ᱵᱟᱴ ᱦᱩᱭᱥᱤᱞ ᱵᱷᱤᱞᱮᱡᱽ ᱨᱮ ᱪᱮᱫ ᱦᱚᱸ ᱚᱱᱠᱟ ᱢᱚᱡᱟ ᱵᱟᱭ ᱦᱮᱡ ᱞᱮᱱᱟ᱾ ᱛᱚ ᱚᱱᱟ ᱠᱷᱟᱹᱛᱤᱨ ᱱᱚᱰᱮ ᱞᱮ ᱦᱮᱡ ᱧᱚᱜ ᱮᱱᱟ᱾ ᱱᱚᱰᱮ ᱞᱟᱛᱟᱨ ᱠᱷᱚᱱ ᱵᱮᱥ ᱵᱷᱤᱭᱩ ᱧᱮᱞᱚᱜ ᱠᱟᱱ ᱛᱟᱦᱮᱸᱫ, ᱵᱟᱴ ᱱᱚᱰᱮ ᱦᱮᱡ ᱠᱟᱛᱮ ᱩᱱᱟᱹᱜ ᱤᱱᱴᱟᱨᱮᱥᱴᱤᱝ ᱪᱮᱫ ᱦᱚᱸ ᱵᱟᱭ ᱵᱩᱡᱷᱟᱹᱜ ᱠᱟᱱᱟ, ᱪᱮᱫᱟᱜ ᱥᱮ ᱱᱚᱰᱮ ᱠᱷᱚᱱ ᱫᱚ ᱦᱟᱱᱛᱮ ᱵᱩᱨᱩ ᱜᱮ ᱧᱮᱞ ᱜᱮ ᱠᱷᱟᱹᱞᱤ ᱵᱮᱥ ᱵᱩᱡᱷᱟᱹᱜ ᱠᱟᱱᱟ, ᱵᱟᱴ ᱵᱷᱤᱭᱩ ᱢᱚᱴᱟᱢᱩᱴᱤ ᱵᱷᱟᱹᱜᱤ ᱜᱮᱭᱟ᱾ ᱵᱟᱴ ᱣᱟᱴᱟᱨᱯᱷᱚᱞ ᱛᱟᱦᱮᱱ ᱴᱟᱭᱤᱢ ᱨᱮ ᱦᱤᱡᱩᱜ ᱠᱷᱟᱱ ᱫᱚ ᱩᱱᱟᱹᱜ ᱢᱚᱡᱽ ᱵᱩᱡᱷᱟᱹᱜᱼᱟ᱾ ᱱᱚᱣᱟ ᱫᱚ ᱮᱠᱪᱩᱭᱮᱞ ᱨᱮ ᱦᱮᱝᱜᱤᱝ ᱵᱨᱤᱡᱽ ᱠᱟᱱᱟ, ᱟᱨ ᱴᱟᱭᱟᱨ ᱠᱚ ᱜᱤᱰᱤ ᱟᱠᱟᱫ, ᱟᱹᱰᱤ ᱵᱚᱛᱚᱨ ᱜᱮ ᱵᱩᱡᱷᱟᱹᱜ ᱠᱟᱱᱟ ᱮᱠᱪᱩᱭᱮᱞ ᱨᱮ, ᱦᱤᱞᱟᱹᱜ ᱠᱟᱱᱟ ᱥᱮ ᱱᱚᱝᱠᱟ᱾ ᱛᱚ ᱚᱱᱛᱮ ᱨᱮ ᱥᱟᱱᱥᱮᱴ ᱦᱩᱭᱩᱜ ᱠᱟᱱᱟ ᱱᱟᱦᱟᱜ, ᱥᱟᱱᱥᱮᱴ ᱧᱮᱞ ᱦᱩᱭ ᱠᱟᱛᱮ ᱱᱟᱦᱟᱜ ᱞᱮ ᱨᱩᱣᱟᱹᱲᱟ ᱱᱟᱦᱟᱜ ᱱᱚᱰᱮ ᱠᱷᱚᱱ᱾ ᱛᱟᱨᱯᱚᱨᱮ ᱚᱠᱟ ᱱᱟᱦᱟᱜ ᱞᱮ ᱥᱮᱱᱚᱜ ᱠᱟᱱᱟ ᱵᱟᱞᱮ ᱵᱟᱲᱟᱭᱟ᱾ ᱟᱞᱮ ᱢᱟ 2 ᱫᱤᱱ ᱵᱟᱠᱷᱨᱟ ᱱᱟᱦᱟᱜ ᱞᱮ ᱚᱰᱚᱠ ᱟᱠᱟᱱᱟ, ᱯᱞᱟᱱ ᱪᱮᱫ ᱦᱚᱸ ᱵᱟᱝᱟ, ᱪᱮᱫ ᱦᱚᱸ ᱛᱮᱦᱮᱧ ᱵᱟᱠᱷᱨᱟ ᱫᱚ ᱯᱞᱟᱱ ᱛᱟᱦᱮᱸ ᱞᱮᱱᱟ, ᱜᱟᱯᱟ ᱵᱟᱠᱷᱨᱟ ᱪᱮᱫ ᱦᱚᱸ ᱯᱞᱟᱱ ᱵᱟᱹᱱᱩᱜ ᱟᱹᱱᱤᱡ᱾ ᱜᱟᱯᱟ ᱫᱚ ᱠᱟᱹᱴᱤᱡ ᱵᱮᱥ ᱫᱷᱟᱨᱟ ᱡᱟᱭᱜᱟ ᱡᱟᱦᱟᱸ ᱥᱮᱫ ᱜᱮ ᱥᱮᱱ ᱦᱩᱭᱩᱜᱼᱟ᱾ ᱵᱮᱡᱷᱟ ᱡᱟᱦᱟᱸ ᱛᱩᱧ ᱠᱚ ᱮᱱᱮᱡ ᱠᱟᱱᱟ, ᱱᱩᱠᱩ ᱫᱚ ᱡᱟᱦᱟᱸ ᱠᱷᱟᱥᱤ ᱴᱨᱟᱭᱤᱵᱽ ᱜᱮ, ᱩᱱᱠᱩ ᱜᱮ᱾ ᱱᱚᱣᱟ ᱛᱟᱠᱚ, ᱥᱳ ᱢᱤ ᱣᱟᱱᱥ ᱵᱨᱟᱫᱟᱨ, ᱤᱭᱟᱹ ᱫᱮᱠᱷᱟᱣ ᱫᱚ, ᱱᱚᱣᱟ ᱛᱟᱠᱚ ᱩᱜᱽᱞᱤ ᱠᱟᱱᱟ, ᱱᱚᱝᱠᱟ ᱠᱚ ᱵᱮᱱᱟᱣ ᱟᱠᱟᱫᱼᱟ᱾ ᱱᱚᱣᱟ ᱫᱚ ᱥᱟᱨ, ᱡᱟᱦᱟᱸ ᱥᱟᱨ ᱠᱟᱱᱟ, ᱯᱩᱨᱟᱹ ᱤᱭᱟᱹ ᱜᱮᱭᱟ ᱥᱮ᱾ ᱟᱨ ᱟᱹᱰᱤ ᱠᱚᱲᱟ ᱠᱚ ᱡᱚᱥᱮᱜᱼᱟ, ᱢᱤᱫ ᱫᱷᱟᱣ ᱨᱮ ᱱᱚᱰᱮ ᱠᱚ ᱮᱱᱮᱡ ᱠᱟᱱᱟ᱾ ᱟᱨ ᱟᱜ ᱠᱚ ᱵᱮᱱᱟᱣ ᱟᱠᱟᱫᱼᱟ, ᱟᱜ᱾ ᱵᱤᱥᱮᱥ ᱫᱚ ᱢᱟᱫ ᱨᱮᱭᱟᱜ ᱜᱮᱠᱚ ᱵᱮᱱᱟᱣ ᱟᱠᱟᱫᱼᱟ᱾ ᱟᱪᱪᱷᱟ, ᱟᱪᱪᱷᱟ, ᱟᱪᱪᱷᱟ᱾ ᱟᱨ ᱱᱤᱛᱚᱜ ᱱᱟᱦᱟᱜ ᱚᱸᱰᱮ ᱵᱮᱡᱷᱟ ᱛᱩᱧ ᱠᱚ ᱮᱱᱮᱡ ᱠᱟᱱᱟ᱾ ᱟᱨ ᱱᱚᱜᱼᱚ ᱱᱚᱣᱟ ᱫᱚ ᱛᱟᱠᱚ ᱴᱟᱨᱜᱮᱴ ᱯᱚᱭᱮᱱᱴ ᱮᱠᱪᱩᱭᱮᱞ ᱨᱮ᱾ ᱱᱚᱣᱟ ᱡᱟᱦᱟᱸ ᱯᱮ ᱧᱮᱞᱮᱜᱼᱟ, ᱱᱚᱣᱟ ᱯᱟᱥᱴᱟ ᱨᱮ ᱢᱤᱫᱴᱟᱝ ᱵᱤᱫ ᱟᱠᱟᱫᱼᱟ, ᱦᱟᱱᱟ ᱯᱟᱥᱴᱟ ᱨᱮ ᱢᱤᱫᱴᱟᱝ᱾ ᱱᱤᱛᱚᱜ ᱱᱟᱦᱟᱜ ᱱᱚᱣᱟ ᱯᱟᱥᱴᱟ ᱠᱷᱚᱱ ᱦᱟᱱᱟ ᱯᱟᱥᱴᱟ ᱱᱟᱦᱟᱜ ᱠᱚ ᱛᱩᱧᱟ᱾ ᱢᱟᱱᱮ ᱛᱤᱱᱟᱹᱜ ᱡᱚᱥ᱾ ᱦᱚᱸ, ᱟᱹᱰᱤ ᱤᱱᱴᱟᱨᱮᱥᱴᱤᱝ ᱜᱮᱭᱟ, ᱟᱹᱰᱤ ᱤᱱᱴᱟᱨᱮᱥᱴᱤᱝ ᱜᱮᱭᱟ᱾ ᱧᱮᱞ ᱠᱚᱯᱮ ᱱᱟᱦᱟᱜ ᱱᱤᱛᱚᱝ ᱠᱚ ᱛᱩᱧᱟ ᱡᱚᱛᱚ ᱦᱚᱲ ᱢᱤᱫ ᱫᱷᱟᱣ ᱨᱮ᱾ ᱮᱠᱪᱩᱭᱮᱞᱤ ᱧᱤᱫᱟᱹ ᱱᱤᱛᱚᱝ ᱵᱟᱡᱟᱜ ᱠᱟᱱᱟ ᱛᱤᱱᱟᱹᱜ? ᱛᱤᱱᱟᱹᱜ ᱴᱟᱭᱤᱢ ᱦᱩᱭᱮᱱᱟ? 8 ᱵᱟᱡᱟᱜ ᱠᱟᱱᱟ᱾ ᱥᱮᱛᱟᱜ 8 ᱵᱟᱡᱮ ᱞᱮ ᱡᱚᱢ ᱞᱮᱜᱼᱟ ᱫᱟᱠᱟ, ᱛᱟᱨᱯᱚᱨᱮ ᱫᱤᱱ ᱥᱟᱨᱟ ᱪᱤᱯᱥ ᱞᱮ 12 ᱜᱷᱚᱱᱴᱟ ᱯᱚᱨᱮ ᱫᱟᱠᱟ, ᱱᱤᱛᱚᱝ ᱫᱚ ᱟᱹᱣᱨᱤ ᱦᱤᱡᱩᱜᱼᱟ᱾ ᱟᱨ ᱱᱚᱰᱮ ᱦᱟᱹᱠᱩ ᱞᱟᱫ ᱠᱤᱱ ᱡᱚᱢᱮᱫ ᱠᱚᱣᱟ, ᱦᱟᱹᱠᱩ ᱞᱟᱫ ᱞᱮ ᱚᱰᱟᱨ ᱟᱠᱟᱫᱼᱟ᱾ ᱢᱟᱱᱮ ᱱᱩᱭ ᱮᱠᱪᱩᱭᱮᱞᱤ ᱞᱟᱹᱭ ᱠᱮᱜᱼᱟ ᱡᱮ ᱦᱟᱹᱠᱩ ᱞᱟᱫ ᱵᱚᱱ ᱡᱚᱢ ᱠᱚᱣᱟ, ᱱᱩᱭ ᱨᱮᱱ ᱯᱷᱮᱵᱟᱨᱤᱴ ᱠᱟᱱᱟ ᱠᱚ, ᱛᱚ ᱤᱧ ᱱᱤᱛᱚᱝ ᱠᱷᱩᱞᱟᱹᱭ ᱞᱟᱹᱜᱤᱫ ᱱᱟᱹᱧ᱾ ᱱᱚᱰᱮ ᱞᱟᱫ ᱢᱮᱱᱟᱜᱼᱟ᱾ ᱱᱚᱣᱟ ᱫᱚ ᱱᱮᱛᱟᱨ ᱡᱩᱜᱽ ᱨᱮᱭᱟᱜ ᱞᱟᱫ ᱠᱟᱱᱟ᱾ ᱤᱫᱟᱹᱞ ᱫᱚ ᱫᱟᱠᱟ ᱦᱮᱡ ᱞᱮᱱ ᱜᱮ ᱛᱟᱦᱞᱮ, ᱱᱚᱣᱟ ᱛᱚ ᱵᱟᱞᱮ ᱵᱤᱜ ᱠᱟᱱᱟ᱾ ᱱᱮᱠᱥᱴ ᱰᱮ ᱢᱚᱨᱱᱤᱝ ᱠᱟᱱᱟ᱾ ᱦᱚᱞᱟ ᱧᱤᱫᱟᱹ ᱟᱨ ᱰᱤᱱᱟᱨ ᱵᱟᱲᱟ ᱠᱟᱛᱮ ᱵᱞᱚᱜ ᱵᱟᱹᱧ ᱵᱮᱱᱟᱣ ᱞᱮᱜᱼᱟ᱾ ᱟᱨ ᱧᱤᱫᱟᱹ ᱟᱞᱮ ᱛᱟᱦᱮᱱ ᱵᱟᱠᱷᱨᱟ ᱨᱩᱢ ᱞᱮ ᱯᱟᱱᱛᱮᱭᱮᱫ ᱛᱟᱦᱮᱸᱫ᱾ ᱛᱟᱦᱮᱸ ᱫᱚ ᱛᱟᱦᱮᱸ ᱞᱮᱱᱟ, ᱵᱟᱴ ᱢᱮᱜᱷᱟᱞᱚᱭ ᱨᱮᱫᱚ ᱨᱩᱢ ᱫᱚ ᱠᱟᱹᱴᱤᱡ ᱠᱚᱥᱴᱞᱤ ᱜᱮᱭᱟ᱾ ᱢᱟᱱᱮ ᱱᱚᱨᱢᱟᱞ ᱟᱵᱚ ᱡᱟᱦᱟᱸ ᱠᱳᱞᱠᱟᱛᱟ ᱠᱚᱨᱮ ᱟᱯᱮ 2000 ᱛᱮ ᱨᱩᱢ ᱯᱮ ᱧᱟᱢᱟ, ᱱᱚᱰᱮ ᱚᱱᱟ 5000, ᱚᱠᱟ ᱠᱳᱞᱠᱟᱛᱟ ᱨᱮ 500 ᱛᱮᱯᱮ ᱧᱟᱢᱟ, ᱱᱚᱰᱮ ᱫᱚ 1500 ᱚᱱᱠᱟ᱾ ᱛᱚ ᱞᱟᱥᱴ ᱨᱮ ᱟᱞᱮ ᱫᱚ ᱢᱟᱲᱟᱝ ᱠᱷᱚᱱ ᱜᱮ ᱯᱞᱟᱱ ᱠᱟᱛᱮ ᱞᱮ ᱦᱮᱡ ᱞᱮᱱᱟ ᱡᱮ ᱫᱷᱚᱨᱚ ᱴᱩᱨ ᱨᱮᱵᱚᱱ ᱥᱮᱱᱚᱜ ᱠᱟᱱᱟ, ᱟᱵᱚ ᱠᱮᱢᱯ ᱵᱚᱱ ᱥᱟᱵ ᱛᱚᱨᱟᱭᱟ, ᱪᱮᱫᱟᱜ ᱥᱮ ᱠᱮᱢᱯ ᱟᱹᱠᱤᱱ ᱴᱷᱮᱱ ᱱᱚᱣᱟ ᱢᱟᱨᱟᱝ ᱵᱟᱞᱟ ᱠᱮᱢᱯ ᱛᱟᱦᱮᱸ ᱞᱮᱱᱟ, ᱤᱧ ᱴᱷᱮᱱ ᱚᱱᱟ ᱦᱩᱰᱤᱧ ᱵᱟᱞᱟ ᱠᱮᱢᱯ ᱛᱟᱦᱮᱸ ᱞᱮᱱᱟ, ᱟᱨᱦᱚᱸ ᱢᱤᱫᱴᱟᱝ ᱯᱟᱞᱮᱫ ᱠᱚᱢᱵᱚᱞ ᱠᱚ ᱪᱮᱫ ᱠᱚᱪᱚ, ᱥᱞᱤᱯᱤᱝ ᱵᱮᱜᱽ ᱠᱚ ᱪᱮᱫ ᱠᱚ ᱟᱹᱰᱤᱜᱟᱱ ᱡᱤᱱᱤᱥ ᱛᱟᱦᱮᱸ ᱞᱮᱱᱟ᱾ ᱱᱚᱣᱟ ᱪᱮᱭᱟᱨ ᱠᱚ ᱮᱠᱪᱩᱭᱮᱞᱤ ᱟᱹᱜᱩ ᱛᱚᱨᱟ ᱞᱮᱫᱼᱟ, ᱱᱚᱣᱟ ᱡᱟᱦᱟᱸ ᱫᱩᱲᱩᱵ ᱟᱠᱟᱱᱟ ᱟᱨ ᱤᱧ ᱦᱚᱸ ᱡᱟᱦᱟᱸᱧ ᱫᱩᱲᱩᱵ ᱟᱠᱟᱱᱟ᱾ ᱟᱨ ᱧᱤᱫᱟᱹ ᱦᱮᱡ ᱠᱟᱛᱮ ᱱᱚᱰᱮ ᱞᱮ ᱠᱮᱢᱯᱤᱝ ᱠᱮᱜᱼᱟ, ᱡᱟᱹᱯᱤᱫ ᱠᱮᱜᱼᱟ ᱞᱮ, ᱢᱚᱥᱛ ᱣᱟᱞᱟ ᱧᱤᱫᱟᱹ ᱦᱮᱡ ᱮᱱᱟ᱾ ᱥᱟᱢᱱᱟ ᱨᱮ ᱦᱟᱱᱛᱮ ᱨᱮ ᱠᱚᱵᱚᱨᱥᱛᱷᱟᱱ ᱢᱮᱱᱟᱜᱼᱟ, ᱵᱮᱨᱮᱫ ᱥᱟᱶᱛᱮ ᱱᱩᱠᱤᱱ ᱦᱚᱞᱟ ᱧᱤᱫᱟᱹ ᱠᱤᱱ ᱵᱚᱛᱚᱨ ᱦᱚᱪᱚᱧ ᱠᱟᱱᱟ, ᱢᱮᱱᱮᱫᱼᱟ ᱠᱤᱱ ᱟᱢ ᱥᱩᱨ ᱨᱮᱜᱮ ᱠᱚᱵᱚᱨᱥᱛᱷᱟᱱ ᱢᱮᱱᱟᱜᱼᱟ, ᱡᱟᱦᱟᱸ ᱨᱮᱫᱚ ᱦᱚᱲ ᱠᱚ ᱢᱟᱱᱮ ᱤᱭᱟᱹ ᱠᱚᱣᱟ ᱠᱚ ᱜᱚᱡ ᱯᱚᱨᱮ᱾ ᱟᱫᱚᱧ ᱢᱮᱱᱟ ᱤᱧ ᱫᱚ ᱠᱤᱱ ᱵᱚᱛᱚᱨ ᱜᱮᱠᱤᱱ ᱵᱚᱛᱚᱨ ᱦᱚᱪᱚᱧ ᱠᱟᱱᱟ᱾ ᱡᱚᱠᱷᱚᱱ ᱥᱮᱛᱟᱜ ᱱᱩᱭ ᱦᱚᱦᱚ ᱵᱮᱨᱮᱫ ᱠᱤᱫᱤᱧᱟ, ᱧᱮᱞ ᱠᱮᱜᱼᱟᱹᱧ ᱥᱤᱫᱷᱟᱹ ᱱᱩᱭ ᱫᱚ ᱵᱟᱹᱧ ᱧᱮᱞ ᱟᱠᱟᱫᱮᱭᱟ ᱮᱠᱡᱮᱠᱴᱞᱤ, ᱥᱟᱢᱟᱝ ᱥᱮᱫ ᱤᱧ ᱠᱚᱭᱚᱜ ᱠᱮᱜᱼᱟ ᱵᱷᱤᱭᱩ ᱧᱮᱞ ᱵᱟᱠᱷᱨᱟ, ᱵᱟᱥ ᱚᱸᱰᱮ ᱫᱚ ᱠᱚᱵᱚᱨᱥᱛᱷᱟᱱᱤᱧ ᱧᱮᱞ ᱧᱟᱢ ᱠᱮᱜᱼᱟ᱾ ᱥᱮᱛᱟᱜ ᱥᱮᱛᱟᱜ ᱚᱠᱚᱭᱟᱜ ᱢᱮᱫᱦᱟ ᱦᱚᱸ ᱵᱟᱹᱧ ᱧᱮᱞ ᱧᱟᱢ ᱟᱠᱟᱫᱼᱟ, ᱚᱸᱰᱮᱧ ᱧᱮᱞ ᱧᱟᱢ ᱠᱮᱜᱼᱟ᱾ ᱛᱟᱨᱯᱚᱨᱮ ᱥᱮᱛᱟᱜ ᱨᱮ ᱠᱟᱹᱴᱤᱡ ᱠᱚᱯᱷᱤ ᱠᱚᱧ ᱚᱰᱟᱨ ᱠᱮᱜᱼᱟ, ᱪᱮᱫᱟᱜ ᱥᱮ ᱦᱚᱞᱟ ᱧᱤᱫᱟᱹ ᱱᱚᱰᱮ ᱠᱮᱢᱯᱤᱝ ᱚᱠᱛᱚ ᱠᱚᱯᱷᱤ ᱞᱮ ᱧᱩᱭᱮᱫ ᱛᱟᱦᱮᱱᱟ, ᱟᱹᱰᱤ ᱢᱚᱥᱛ ᱵᱩᱡᱷᱟᱹᱜ ᱠᱟᱱ ᱛᱟᱦᱮᱸᱫ ᱨᱟᱵᱟᱝ ᱨᱟᱵᱟᱝ᱾ ᱛᱚ ᱚᱱᱟ ᱠᱷᱟᱹᱛᱤᱨ ᱱᱤᱛᱚᱝ ᱵᱮᱨᱮᱫ ᱠᱟᱛᱮ ᱯᱷᱟᱥᱴ ᱠᱚᱯᱷᱤ ᱞᱮ ᱧᱩᱭᱟ, ᱛᱟᱨᱯᱚᱨᱮ ᱱᱟᱦᱟᱜ ᱞᱮ ᱯᱞᱟᱱ ᱱᱚᱛᱮ ᱢᱤᱫᱴᱮᱱ ᱤᱠᱳ ᱯᱟᱨᱠ ᱢᱮᱱᱟᱜᱼᱟ, ᱚᱱᱛᱮ ᱱᱟᱦᱟᱜ ᱫᱟᱬᱟᱱ ᱱᱟᱦᱟᱜ ᱞᱮ ᱥᱮᱱᱚᱜᱼᱟ᱾ ᱟᱨ ᱚᱠᱟ ᱠᱚᱨᱮ ᱱᱟᱦᱟᱜ ᱛᱮᱦᱮᱧ ᱞᱮ ᱥᱮᱱᱚᱜ ᱠᱟᱱᱟ, ᱚᱱᱟ ᱫᱚ ᱱᱟᱦᱟᱜ ᱜᱟᱯᱟ ᱵᱷᱤᱰᱤᱭᱳ ᱨᱮᱯᱮ ᱧᱮᱞᱟ᱾ ᱟᱨ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱵᱷᱤᱰᱤᱭᱳ ᱥᱮᱭᱟᱨ ᱯᱮ, ᱪᱮᱱᱮᱞ ᱥᱟᱵᱥᱠᱨᱟᱭᱤᱵ ᱯᱮ, ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱫᱟᱫᱟ ᱛᱟᱹᱠᱤᱱᱟᱜ ᱪᱮᱱᱮᱞ ᱞᱤᱝᱠ ᱰᱤᱥᱠᱨᱤᱯᱥᱚᱱ ᱨᱮ ᱛᱟᱦᱮᱸ ᱠᱚᱜᱼᱟ, ᱥᱮᱱ ᱠᱟᱛᱮ ᱥᱟᱵᱥᱠᱨᱟᱭᱤᱵ ᱯᱮ᱾ ᱟᱨ ᱱᱚᱣᱟ ᱫᱚ ᱟᱞᱮᱭᱟᱜ ᱛᱮᱦᱮᱧᱟᱜ ᱮᱨᱤᱭᱟ᱾ ᱠᱚᱯᱷᱤ ᱠᱚ ᱧᱩ ᱦᱩᱭ ᱠᱟᱛᱮ ᱱᱚᱣᱟ ᱴᱮᱱᱴ ᱠᱚ ᱱᱟᱦᱟᱜ ᱞᱮ ᱠᱷᱩᱞᱟᱹᱭᱟ᱾ ᱪᱚᱞᱚ, ᱵᱟᱭ ᱵᱟᱭ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ᱾